ᱱᱩᱭ ᱫᱷᱚᱨᱚᱢ ᱧᱩᱛᱩᱢ ᱛᱮ ᱜᱚᱞᱟ ᱵᱚᱫᱟ ᱥᱮ ᱟᱨᱟᱜ ᱵᱚᱫᱟ ᱩᱱᱤ ᱠᱚ ᱢᱟᱜᱮᱭᱟ᱾ ᱱᱩᱭ ᱮᱢ ᱠᱟᱛᱮ, ᱱᱩᱭ ᱫᱷᱚᱨᱚᱢ ᱧᱩᱛᱩᱢ ᱛᱮ ᱱᱚᱣᱟ ᱥᱩᱯᱨᱩᱫ ᱠᱟᱛᱮ, ᱱᱩᱭ ᱢᱟᱜ ᱠᱟᱛᱮ, ᱱᱩᱭ ᱟᱵᱚ ᱩᱱᱤ ᱦᱚᱲ ᱵᱚᱱ ᱡᱚᱢ ᱡᱮᱛᱮᱭᱟ᱾ ᱛᱟᱦᱞᱮ ᱫᱷᱚᱨᱚᱢ ᱡᱩᱫᱤ ᱟᱵᱚ ᱡᱟᱦᱮᱨ ᱛᱷᱟᱱ ᱨᱮ ᱠᱷᱚᱸᱰ ᱵᱟᱵᱚᱱ ᱮᱢᱟᱭᱟ, ᱛᱟᱦᱞᱮ ᱫᱷᱚᱨᱚᱢ ᱟᱵᱚ ᱱᱚᱜᱼᱚ ᱱᱟ ᱡᱚᱢ ᱡᱮᱛᱮ ᱚᱠᱟ ᱨᱮᱵᱚᱱ ᱧᱟᱢᱮᱭᱟ? ᱱᱩᱭ ᱮᱢᱟᱭ ᱜᱮ ᱦᱩᱭᱩᱜᱼᱟ᱾ ᱛᱤᱱᱟᱹᱜ ᱵᱚᱸᱜᱟ ᱠᱚ ᱠᱟᱹᱢᱤᱭᱟ, ᱥᱟᱱᱟᱢ ᱮᱢᱟ ᱠᱚ ᱦᱩᱭᱩᱜᱼᱟ ᱛᱚ᱾ ᱚᱱᱟ ᱦᱚᱛᱮᱡ ᱛᱮ ᱜᱚᱞᱟ ᱵᱚᱫᱟ ᱞᱟᱜᱟᱜᱼᱟ᱾ ᱜᱚᱞᱟ ᱵᱚᱫᱟ ᱢᱟᱱᱮ ᱟᱨᱟᱜ ᱵᱚᱫᱟ ᱠᱟᱱᱟ᱾ ᱛᱟᱦᱞᱮ ᱱᱩᱭ ᱟᱨᱟᱜ ᱵᱚᱫᱟ ᱟᱵᱚ ᱡᱚᱢ ᱡᱮᱛᱮ ᱨᱮ ᱩᱱᱤ ᱚᱸᱰᱮ ᱮᱢ ᱠᱟᱛᱮ ᱫᱮᱥ ᱫᱤᱥᱚᱢ ᱚᱱᱟ ᱵᱚᱸᱜᱟ ᱵᱩᱨᱩ ᱛᱟᱞᱟᱛᱮ ᱱᱚᱣᱟ ᱡᱟᱦᱮᱨ ᱛᱷᱟᱱ ᱜᱮ ᱟᱵᱚ ᱥᱟᱱᱛᱟᱲ ᱡᱟᱹᱛᱤᱭᱟᱜ ᱥᱟᱱᱟᱢ ᱥᱮᱨᱣᱟ, ᱟᱵᱚ ᱥᱟᱱᱛᱟᱲ ᱡᱟᱹᱛᱤᱭᱟᱜ ᱫᱷᱚᱨᱚᱢ, ᱟᱨ ᱟᱵᱚ ᱥᱟᱱᱛᱟᱲ ᱡᱟᱹᱛᱤᱭᱟᱜ ᱟᱹᱨᱤᱪᱟᱹᱞᱤ ᱥᱟᱱᱟᱢ ᱡᱟᱦᱮᱨ ᱵᱮᱲᱦᱟᱭ ᱛᱮᱜᱮ ᱟᱹᱛᱤᱧ ᱠᱟᱱᱟ᱾ ᱱᱩᱜᱼᱩ ᱱᱩᱠᱩ ᱵᱚᱸᱜᱟ ᱢᱩᱫᱽ ᱨᱮᱱ ᱟᱵᱚ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱯᱮᱱᱮ ᱵᱚᱸᱜᱟ ᱫᱚ ᱴᱷᱟᱹᱠᱩᱨ ᱟᱭᱟᱜ ᱵᱟᱠᱷᱳᱞ ᱨᱮ ᱫᱚᱦᱚ ᱠᱮᱫ ᱠᱚᱣᱟ᱾ ᱞᱟᱹᱭ ᱫᱟᱲᱮᱭᱟᱜᱼᱟ ᱡᱮ ᱵᱟᱝ, ᱯᱩᱱᱭᱟᱹ ᱠᱷᱚᱸᱰ ᱫᱚ ᱪᱮᱫᱟᱜ? ᱱᱚᱜᱼᱚ ᱱᱚᱣᱟ ᱛᱮᱜᱮ ᱟᱵᱚᱣᱟᱜ ᱯᱩᱱᱭᱟᱹ ᱠᱷᱚᱸᱰ᱾ ᱠᱟᱛᱷᱟ ᱦᱩᱭᱩᱜ ᱠᱟᱱᱟ, ᱯᱮᱭᱟ ᱫᱚ ᱵᱚᱸᱜᱟᱜ ᱠᱷᱚᱸᱰ ᱠᱟᱱᱟ, ᱢᱟᱱᱮ ᱡᱟᱦᱮᱨ ᱮᱨᱟ, ᱡᱟᱦᱮᱨ ᱛᱷᱟᱱ ᱨᱮᱱᱟᱜ ᱠᱟᱛᱷᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ ᱟᱨ ᱢᱩᱪᱟᱹᱫ ᱠᱷᱚᱸᱰ ᱫᱚ ᱢᱚᱬᱮ ᱠᱚ ᱛᱩᱨᱩᱭ ᱠᱚ᱾ ᱱᱩᱠᱩ ᱪᱟᱪᱚ ᱪᱷᱟᱹᱴᱭᱟᱹᱨ ᱨᱮ ᱟᱵᱚ ᱫᱚ ᱫᱷᱚᱨᱚᱢᱮ ᱢᱟᱲᱟᱝᱚᱜᱼᱟ, ᱢᱟᱱᱮ ᱩᱱᱤ ᱦᱚᱸ ᱫᱷᱚᱨᱚᱢ ᱵᱚᱱ ᱮᱢᱟᱭᱟ᱾ ᱪᱮᱫ ᱛᱮ ᱦᱟᱛᱟᱣᱟ ᱱᱩᱭ ᱫᱚ? ᱱᱩᱭ ᱫᱚ ᱦᱟᱺᱰᱤ ᱵᱟᱭ ᱦᱟᱛᱟᱣᱟ, ᱱᱩᱭ ᱫᱚ ᱫᱟᱜ ᱛᱮᱜᱮ ᱦᱟᱛᱟᱣᱟᱭ᱾ ᱟᱨ ᱚᱱᱟ ᱯᱚᱨ ᱢᱟᱨᱟᱝ ᱫᱷᱚᱨᱚᱢ ᱯᱟᱱᱛᱮ ᱨᱮ ᱢᱟᱨᱟᱝ ᱵᱩᱨᱩᱭ ᱦᱟᱛᱟᱣᱟ᱾ ᱯᱳᱭᱞᱳ ᱫᱟᱜ ᱛᱮᱜᱮ ᱪᱷᱟᱹᱴᱭᱟᱹᱨ ᱦᱩᱭᱩᱜᱼᱟ, ᱦᱟᱺᱰᱤ ᱛᱮᱫᱚ ᱪᱷᱟᱹᱴᱭᱟᱹᱨ ᱫᱚ ᱵᱟᱝ ᱦᱩᱭᱩᱜᱼᱟ᱾ ᱦᱟᱺᱰᱤ ᱛᱮᱫᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱦᱩᱭᱩᱜᱼᱟ, ᱟᱨ ᱩᱱᱠᱤᱱ ᱟᱹᱭᱩᱨ ᱞᱟᱹᱜᱤᱫ ᱛᱮ ᱞᱤᱴᱟᱹ ᱞᱟᱜᱟᱜᱼᱟ, ᱢᱟᱱᱮ ᱢᱟᱨᱟᱝ ᱵᱩᱨᱩ ᱞᱟᱜᱟᱜᱼᱟ᱾ ᱵᱟᱨ ᱴᱩᱠᱩᱡ ᱦᱟᱺᱰᱤ ᱞᱟᱜᱟᱜᱼᱟ᱾ ᱢᱤᱫᱴᱟᱝ ᱦᱩᱭᱩᱜ ᱠᱟᱱᱟ ᱟᱵᱚ ᱛᱟᱝ ᱦᱟᱺᱰᱤ, ᱢᱟᱨᱟᱝ ᱵᱩᱨᱩ ᱞᱟᱹᱜᱤᱫ ᱢᱤᱫ ᱴᱩᱠᱩᱡ ᱨᱮᱱᱟᱜ, ᱟᱨ ᱢᱤᱫᱴᱟᱝ ᱫᱚ ᱵᱚᱰᱚᱡ ᱦᱟᱺᱰᱤ, ᱚᱱᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ᱾ ᱛᱟᱦᱞᱮ ᱟᱵᱚ ᱵᱚᱰᱚᱡ ᱦᱟᱺᱰᱤ ᱢᱟᱱᱮ ᱢᱮᱨᱟ ᱟᱨ ᱨᱟᱥᱟ ᱢᱮᱥᱟ ᱢᱮᱱᱟᱜᱼᱟ, ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱢᱮᱥᱟ ᱢᱮᱱᱟᱜᱼᱟ᱾ ᱚᱱᱟ ᱫᱚ ᱚᱱᱠᱟ ᱠᱞᱚᱥ ᱛᱮ ᱵᱷᱟᱸᱡᱽ ᱠᱟᱛᱮ ᱜᱮ ᱦᱩᱭᱩᱜᱼᱟ᱾ ᱫᱷᱚᱨᱚᱢ ᱫᱚ ᱟᱨᱣᱟ ᱥᱤᱸᱫᱩᱨᱮ ᱦᱟᱛᱟᱣᱟ᱾ ᱟᱵᱚ ᱡᱟᱦᱟᱸ ᱵᱟᱯᱞᱟ ᱨᱮ ᱤᱛᱩᱫ ᱦᱩᱭᱩᱜ ᱠᱟᱱ ᱫᱚ, ᱡᱮᱢᱚᱱ ᱦᱩᱭᱩᱜ ᱠᱟᱱᱟ ᱡᱟᱦᱮᱨ ᱮᱨᱟ ᱫᱟᱹᱲᱩᱣᱟᱹᱭ ᱮᱢᱚᱜ ᱠᱟᱱᱟ, ᱩᱱᱤ ᱥᱤᱸᱫᱩᱨ ᱞᱩᱜᱽᱲᱤᱭ ᱮᱢᱚᱜ ᱠᱟᱱᱟ, ᱥᱟᱠᱚᱢᱮ ᱮᱢᱚᱜ ᱠᱟᱱᱟ, ᱢᱟᱨᱟᱝ ᱵᱩᱨᱩ ᱟᱭᱟᱜ ᱫᱷᱩᱛᱤ ᱮᱢᱚᱜ ᱠᱟᱱᱟ, ᱥᱤᱸᱫᱩᱨ ᱫᱷᱩᱛᱤ ᱮᱢᱚᱜ ᱠᱟᱱᱟ, ᱫᱷᱚᱨᱚᱢ ᱫᱚ ᱥᱤᱸᱫᱩᱨᱮ ᱮᱢᱚᱜ ᱠᱟᱱᱟ᱾ ᱚᱱᱟ ᱫᱚ ᱫᱷᱩᱲᱤ ᱥᱤᱸᱫᱩᱨ ᱛᱮ ᱟᱵᱚ ᱵᱟᱹᱦᱩ ᱵᱚᱱ ᱤᱛᱩᱫᱮᱭᱟ, ᱥᱩᱱᱩᱢ ᱥᱤᱸᱫᱩᱨ ᱚᱱᱟ ᱫᱚ ᱵᱟᱵᱚᱱ ᱞᱟᱜᱟᱣᱟ᱾ ᱟᱵᱚ ᱚᱛ ᱨᱮ ᱵᱚᱸᱜᱟᱭᱟ, ᱚᱱᱟ ᱵᱚᱸᱜᱟ ᱜᱮ ᱤᱛᱟᱹᱫ ᱛᱮᱜᱮ ᱥᱩᱱᱩᱢ ᱥᱤᱸᱫᱩᱨ ᱛᱮ, ᱚᱱᱟ ᱟᱨᱣᱟ ᱥᱤᱸᱫᱩᱨ ᱛᱮ, ᱫᱷᱩᱲᱤ ᱥᱤᱸᱫᱩᱨ ᱛᱮ ᱵᱟᱹᱦᱩ ᱵᱚᱱ ᱤᱛᱩᱫ ᱠᱚᱣᱟ᱾ ᱥᱟᱱᱟᱢ ᱵᱟᱹᱦᱩ ᱚᱱᱠᱟ ᱛᱮᱵᱚᱱ ᱤᱛᱩᱫ ᱠᱟᱫ ᱠᱚᱣᱟ, ᱚᱱᱟᱛᱮ ᱩᱱᱠᱩ ᱫᱚᱠᱚ ᱵᱟᱦᱟ ᱫᱟᱲᱮᱭᱟᱜᱼᱟ᱾ ᱱᱚᱣᱟ ᱫᱚ ᱵᱤᱱ ᱰᱟᱹᱱᱴᱤᱡ ᱵᱟᱦᱟ ᱠᱟᱱᱟ᱾ ᱛᱷᱟᱱ, ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱹᱨᱤ ᱦᱟᱹᱨᱭᱟᱹᱲ ᱥᱤᱢ, ᱛᱤᱱᱟᱹᱜ ᱵᱚᱸᱜᱟ ᱵᱩᱨᱩ, ᱫᱤᱥᱚᱢ ᱵᱚᱸᱜᱟ ᱢᱮᱱᱟᱜ ᱛᱟᱵᱚᱱ ᱫᱚ, ᱱᱚᱣᱟ ᱵᱚᱸᱜᱟ ᱨᱮ ᱟᱵᱚ ᱡᱟᱦᱮᱨ ᱮᱨᱟ ᱫᱚ ᱥᱩᱱᱩᱢ ᱥᱤᱸᱫᱩᱨ, ᱢᱟᱨᱟᱝ ᱠᱷᱚᱸᱰ ᱨᱮᱵᱚᱱ ᱮᱢᱟᱭᱟ, ᱢᱟᱨᱟᱝ ᱵᱩᱨᱩ ᱦᱚᱸ ᱥᱩᱱᱩᱢ ᱥᱤᱸᱫᱩᱨ, ᱢᱮᱱᱠᱷᱟᱱ ᱫᱷᱚᱨᱚᱢ ᱫᱚ ᱟᱨᱣᱟ ᱥᱤᱸᱫᱩᱨ᱾ ᱫᱷᱚᱨᱚᱢ ᱫᱚ ᱟᱨᱣᱟ ᱥᱤᱸᱫᱩᱨ ᱜᱮ ᱪᱚᱞᱟ᱾ ᱟᱨ ᱢᱚᱬᱮ ᱠᱚ ᱛᱩᱨᱩᱭ ᱠᱚᱦᱚᱸ ᱥᱩᱱᱩᱢ ᱥᱤᱸᱫᱩᱨ᱾ ᱫᱷᱚᱨᱚᱢ ᱟᱵᱚ ᱛᱟᱞᱟ ᱨᱮᱵᱚᱱ ᱟᱹᱜᱩᱭᱮᱭᱟ᱾ ᱢᱤᱫᱴᱟᱝ ᱦᱚᱲ ᱡᱩᱫᱤ ᱡᱟᱹᱛᱤ ᱵᱟᱦᱨᱮ ᱪᱟᱞᱟᱣ ᱮᱱᱟ, ᱢᱚᱱᱮ ᱠᱟᱜ ᱢᱮ ᱮᱴᱟᱜ ᱡᱟᱹᱛᱤ ᱨᱮ ᱥᱮᱱ ᱮᱱᱟᱭ, ᱥᱮᱱ ᱮᱱᱟᱭ ᱢᱟᱱᱮ ᱫᱷᱚᱨᱚᱢᱮ ᱯᱟᱞᱴᱟᱣ ᱠᱮᱫᱟ, ᱦᱟᱱᱛᱮ ᱪᱟᱞᱟᱣ ᱮᱱᱟᱭ, ᱛᱟᱦᱚᱞᱮ ᱡᱚᱢ ᱡᱟᱹᱛᱤ ᱦᱩᱭᱩᱜᱼᱟ᱾ ᱨᱩᱣᱟᱹᱲ ᱦᱤᱡᱩᱜ ᱠᱟᱱᱟᱭ᱾ ᱱᱩᱠᱩ ᱫᱚ ᱢᱤᱫᱴᱟᱝ ᱠᱚ ᱞᱟᱹᱭᱫᱟ, ᱦᱤᱱᱫᱤ ᱛᱮᱠᱚ ᱞᱟᱹᱭᱟ ᱜᱷᱚᱨ ᱣᱟᱯᱥᱤ, ᱢᱟᱱᱮ ᱮᱴᱟᱜ ᱫᱷᱚᱨᱚᱢᱮ ᱪᱟᱞᱟᱣᱱᱟ, ᱨᱩᱣᱟᱹᱲ ᱦᱤᱡᱩᱜ ᱠᱟᱱᱟ᱾ ᱚᱱᱠᱟᱱ ᱨᱩᱣᱟᱹᱲ ᱦᱤᱡᱩᱜ ᱨᱮ ᱱᱩᱭ ᱫᱚ ᱡᱚᱢ ᱡᱟᱹᱛᱤ ᱦᱩᱭᱩᱜᱼᱟ᱾ ᱚᱠᱚᱭ ᱠᱚ ᱡᱚᱢ ᱡᱟᱹᱛᱤ ᱦᱩᱭᱩᱜᱼᱟ? ᱱᱚᱣᱟ ᱡᱚᱢ ᱡᱟᱹᱛᱤ ᱨᱮ ᱴᱤᱠᱟᱹ ᱢᱩᱨᱢᱩ ᱡᱟᱦᱟᱸᱭ ᱢᱮᱱᱟᱜ ᱠᱚᱫᱚ, ᱱᱩᱠᱩ ᱠᱚ ᱵᱚᱸᱜᱟ ᱵᱩᱨᱩᱭᱟ᱾ ᱚᱱᱠᱟᱱ ᱢᱩᱨᱢᱩ ᱦᱚᱲ ᱢᱮᱱᱟᱜ ᱠᱚᱣᱟ, ᱱᱩᱠᱩ ᱦᱚᱲ ᱠᱚ ᱵᱚᱸᱜᱟ ᱵᱩᱨᱩᱭᱟ᱾ ᱛᱟᱦᱚᱞᱮ ᱱᱚᱣᱟ ᱨᱮ ᱢᱟᱹᱡᱷᱤ ᱵᱟᱹᱭᱥᱤ ᱨᱮ, ᱢᱟᱹᱡᱷᱤ ᱤᱭᱟᱹ ᱨᱮ ᱟᱨᱚ ᱚᱱᱛᱚᱛᱚ ᱢᱚᱬᱮ ᱢᱟᱹᱡᱷᱤ ᱵᱟᱠᱷᱟᱱ ᱫᱚ ᱡᱚᱢ ᱡᱟᱹᱛᱤ ᱫᱚ ᱵᱟᱝ ᱦᱩᱭᱩᱜᱼᱟ᱾ ᱡᱚᱢ ᱡᱟᱹᱛᱤ ᱨᱮ ᱟᱫᱚ ᱡᱟᱦᱟᱸᱭ ᱠᱚ ᱡᱚᱢ ᱡᱟᱹᱛᱤᱭᱟ, ᱱᱩᱭ ᱫᱚ ᱢᱟᱱᱮ ᱠᱩᱞᱦᱤ ᱨᱮ ᱥᱮ ᱛᱟᱞᱟ ᱠᱩᱞᱦᱤ ᱨᱮ ᱥᱮ ᱡᱟᱦᱟᱸᱭ ᱚᱲᱟᱜ ᱠᱚ ᱦᱚᱭ ᱠᱚ ᱡᱚᱢ ᱡᱟᱹᱛᱤ ᱠᱟᱱ, ᱱᱩᱭᱟᱜ ᱚᱱᱟ ᱪᱷᱟᱴᱠᱟ ᱠᱩᱞᱦᱤ ᱨᱮ, ᱥᱮ ᱟᱨ ᱢᱟᱹᱡᱷᱤ ᱛᱷᱟᱱ ᱢᱮᱱᱟᱜᱼᱟ, ᱢᱟᱹᱡᱷᱤ ᱛᱷᱟᱱ ᱥᱟᱢᱟᱝ ᱨᱮ᱾ ᱡᱚᱦᱟᱨ ᱥᱟᱱᱛᱟᱲᱤ ᱨᱮ ᱛᱮᱦᱮᱧᱟᱜ ᱟᱨ ᱢᱤᱫ ᱢᱟᱨᱟᱝ ᱜᱚᱞᱯᱚ ᱥᱮ ᱜᱟᱞᱚᱪ ᱤᱫᱤ ᱠᱟᱛᱮ, ᱡᱟᱦᱟᱸ ᱫᱚ ᱟᱵᱚ ᱵᱚᱱ ᱯᱟᱥ ᱨᱮᱜᱮ ᱵᱚᱱ ᱧᱟᱢ ᱠᱟᱫᱮᱭᱟ, ᱡᱟᱦᱟᱸ ᱫᱚ ᱩᱯᱨᱩᱢ ᱞᱟᱹᱭ ᱨᱮᱱᱟᱜ ᱞᱟᱹᱠᱛᱤ ᱵᱟᱝ ᱠᱟᱱᱟ, ᱮᱱᱛᱮ ᱨᱮᱦᱚᱸ ᱟᱵᱚ ᱥᱚᱢᱟᱡᱽ ᱨᱮᱱᱟᱜ ᱢᱤᱫ ᱢᱟᱨᱟᱝ ᱟᱞᱳᱠᱤᱛᱚ, ᱟᱞᱚ ᱨᱮᱱᱟᱝ ᱟᱞᱳᱠᱤᱛᱚᱭ ᱪᱮᱥᱴᱟᱭᱮᱫᱟᱭ, ᱡᱟᱦᱟᱸ ᱫᱚ ᱢᱤᱫ ᱥᱩᱛᱟᱹᱢ ᱛᱮ ᱛᱚᱞ ᱨᱮᱱᱟᱝ ᱠᱟᱹᱢᱤ ᱠᱟᱱᱟᱭ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱥᱚᱝᱜᱚᱴᱷᱚᱱ ᱛᱟᱞᱟᱛᱮ, ᱡᱟᱦᱟᱸ ᱵᱚᱱ ᱵᱟᱰᱟᱭᱟ ᱫᱷᱚᱨᱚᱢ ᱜᱩᱨᱩ, ᱵᱤᱱᱛᱤ ᱜᱩᱨᱩ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱟᱨ ᱢᱮᱱ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱᱟᱜ ᱢᱮᱱ ᱡᱟᱦᱟᱸ ᱠᱟᱹᱢᱤ ᱠᱟᱱᱟ, ᱚᱱᱟ ᱫᱚ ᱦᱩᱭᱩᱜ ᱠᱟᱱᱟ ᱡᱟᱦᱮᱨ ᱵᱮᱨᱮᱫ, ᱡᱟᱦᱟᱸ ᱫᱚᱵᱚᱱ ᱵᱟᱰᱟᱭᱟ ᱡᱟᱦᱮᱨ ᱛᱷᱟᱱ, ᱢᱟᱹᱡᱷᱤ ᱛᱷᱟᱱ, ᱥᱟᱱᱛᱟᱲ ᱡᱟᱹᱛᱤᱭᱟᱜ ᱫᱷᱚᱨᱚᱢ ᱠᱷᱩᱱᱴᱤ ᱠᱟᱱᱟ᱾ ᱚᱱᱟ ᱫᱷᱚᱨᱚᱢ ᱠᱷᱩᱱᱴᱤ ᱜᱮ ᱢᱩᱞ ᱩᱫᱽᱫᱮᱥᱥᱚ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱡᱟᱦᱟᱸ ᱟᱵᱚ ᱵᱚᱱ ᱵᱟᱰᱟᱭᱟ ᱥᱟᱹᱨᱤ ᱫᱷᱚᱨᱚᱢ ᱟᱹᱜᱩᱣᱟᱱ ᱠᱟᱱᱟᱭ, ᱡᱟᱦᱟᱸᱭ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱱᱩᱭ ᱥᱟᱞᱟᱜ ᱜᱮ ᱨᱚᱯᱚᱲᱮ ᱟᱨ ᱚᱱᱟ ᱥᱟᱹᱨᱤ ᱫᱷᱚᱨᱚᱢ ᱨᱮᱱᱟᱜ ᱜᱮ ᱢᱤᱫ ᱵᱟᱨ ᱥᱟᱥᱛᱨᱤᱭᱚ ᱠᱟᱛᱷᱟ ᱛᱟᱞᱟᱛᱮ ᱵᱟᱰᱟᱭ ᱧᱟᱢᱟᱵᱚᱱ ᱥᱮ ᱵᱟᱰᱟᱭᱟᱵᱚᱱ᱾ ᱟᱵᱚ ᱡᱟᱦᱮᱨ ᱛᱷᱟᱱ ᱨᱮ ᱡᱟᱦᱟᱸ ᱵᱚᱸᱜᱟ ᱠᱚᱠᱚ ᱠᱷᱚᱸᱰ ᱠᱚ ᱧᱟᱢ ᱜᱮᱭᱟ, ᱩᱱᱠᱩ ᱵᱚᱸᱜᱟ ᱤᱫᱤ ᱠᱟᱛᱮ ᱢᱤᱫ ᱵᱟᱨ ᱠᱩᱠᱞᱤ ᱨᱚᱯᱚᱲ᱾ ᱟᱪᱪᱷᱟ, ᱯᱳᱭᱞᱳ ᱨᱮ ᱜᱩᱨᱩ ᱵᱟᱵᱟ ᱡᱚᱦᱟᱨ ᱜᱮ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱢᱤᱫᱴᱮᱱ ᱠᱩᱠᱞᱤ, ᱡᱟᱦᱟᱸ ᱫᱚ ᱟᱵᱚ ᱡᱟᱦᱮᱨ ᱛᱷᱟᱱ ᱨᱮ ᱡᱟᱦᱟᱸ ᱠᱷᱚᱸᱰ ᱵᱚᱱ ᱮᱢᱟ, ᱚᱸᱰᱮ ᱫᱚ ᱚᱠᱚᱭ ᱵᱚᱸᱜᱟ ᱠᱚᱵᱚᱱ ᱧᱟᱢ ᱠᱚᱣᱟ, ᱮᱢᱟ ᱠᱚᱣᱟ, ᱟᱨ ᱚᱠᱟ ᱠᱷᱚᱱ ᱵᱚᱱ ᱱᱩᱠᱩ ᱫᱚᱵᱚᱱ ᱧᱟᱢ ᱠᱚᱣᱟ, ᱱᱩᱠᱩ ᱵᱚᱸᱜᱟ ᱛᱤᱱ ᱛᱤᱱ ᱚᱠᱛᱚ ᱨᱮᱵᱚᱱ, ᱢᱟᱱᱮ, ᱯᱨᱚᱛᱤᱱᱤᱭᱚᱛᱚ ᱥᱮ ᱟᱛᱳ ᱨᱮᱱᱟᱝ ᱥᱮ ᱡᱮᱠᱳᱱᱳ ᱠᱟᱹᱢᱤ ᱨᱮᱜᱮ ᱱᱩᱠᱩ ᱫᱚᱵᱚᱱ ᱧᱟᱢ ᱠᱚᱣᱟ, ᱥᱮ ᱚᱠᱟ ᱚᱠᱟ ᱵᱚᱸᱜᱟ ᱨᱮᱠᱚ ᱞᱟᱦᱟᱜ ᱟᱠᱚ ᱥᱮ ᱧᱟᱢ ᱠᱚᱣᱟ ᱵᱚᱱ? ᱚᱱᱠᱟ ᱡᱩᱫᱤ ᱱᱤᱭᱟᱹ ᱤᱫᱤ ᱠᱟᱛᱮ ᱢᱤᱫ ᱵᱟᱨ ᱠᱟᱛᱷᱟᱢ ᱢᱮᱱ ᱛᱟᱵᱚᱱ ᱠᱷᱟᱡ᱾ ᱦᱮᱸ, ᱡᱚᱦᱟᱨ ᱜᱚ ᱥᱮ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟᱧ ᱟᱯᱟᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱯᱨᱚᱥᱱᱚ ᱫᱚ ᱦᱚᱯᱚᱱ ᱵᱚᱱ ᱨᱮᱦᱚᱸ ᱱᱚᱣᱟ ᱠᱟᱛᱷᱟ ᱛᱮᱫ ᱫᱚ ᱟᱹᱰᱤ ᱢᱟᱨᱟᱝ ᱠᱟᱛᱷᱟ ᱠᱟᱱᱟ᱾ ᱟᱵᱚ ᱡᱟᱦᱮᱨ ᱛᱷᱟᱱ ᱦᱩᱭᱩᱜ ᱠᱟᱱᱟ ᱟᱵᱚᱣᱟᱜ ᱥᱟᱱᱛᱟᱲ ᱡᱟᱹᱛᱤ ᱨᱮᱱᱟᱜ ᱢᱤᱫ ᱢᱟᱹᱡᱷᱤ ᱨᱮᱱᱟᱜ ᱢᱤᱢᱤᱫ ᱜᱚᱴᱟᱝ ᱢᱟᱹᱡᱷᱤᱭᱟᱜ ᱢᱤᱫᱴᱟᱝ ᱠᱟᱛᱮ ᱫᱷᱚᱨᱚᱢ ᱠᱷᱩᱱᱴᱤ ᱛᱟᱦᱮᱱᱟ, ᱚᱱᱟ ᱫᱚ ᱦᱩᱭᱩᱜ ᱠᱟᱱᱟ ᱡᱟᱦᱮᱨ ᱛᱷᱟᱱ᱾ ᱱᱚᱣᱟ ᱡᱟᱦᱮᱨ ᱛᱷᱟᱱ ᱜᱮ ᱟᱵᱚ ᱥᱟᱱᱛᱟᱲ ᱡᱟᱹᱛᱤᱭᱟᱜ ᱥᱟᱱᱟᱢ ᱥᱮᱨᱣᱟ, ᱟᱵᱚ ᱥᱟᱱᱛᱟᱲ ᱡᱟᱹᱛᱤᱭᱟᱜ ᱫᱷᱚᱨᱚᱢ ᱟᱨ ᱟᱵᱚ ᱥᱟᱱᱛᱟᱲ ᱡᱟᱹᱛᱤᱭᱟᱜ ᱟᱹᱨᱤᱪᱟᱹᱞᱤ ᱥᱟᱱᱟᱢ ᱡᱟᱦᱮᱨ ᱵᱮᱲᱦᱟᱭ ᱛᱮᱜᱮ ᱟᱹᱛᱤᱧ ᱠᱟᱱᱟ᱾ ᱡᱟᱦᱮᱨ ᱨᱮᱱ ᱡᱟᱦᱟᱸᱭ ᱵᱚᱸᱜᱟ ᱢᱮᱱᱟᱜ ᱠᱚᱫᱚ, ᱱᱩᱠᱩ ᱫᱚ ᱫᱤᱥᱚᱢ ᱵᱚᱸᱜᱟ ᱠᱟᱱᱟ ᱠᱚ᱾ ᱫᱤᱥᱚᱢ ᱵᱚᱸᱜᱟ ᱫᱚ ᱟᱵᱚ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ ᱫᱚ ᱟᱯᱟᱱ ᱟᱹᱯᱤᱱ ᱠᱟᱱᱟ ᱠᱚ, ᱡᱚᱢᱥᱤᱢ ᱵᱚᱸᱜᱟ, ᱠᱟᱨᱟᱢ ᱵᱚᱸᱜᱟ, ᱱᱩᱜᱼᱩ ᱱᱩᱠᱩ ᱵᱚᱸᱜᱟ ᱠᱚᱫᱚ ᱟᱵᱚ ᱫᱚ ᱫᱤᱥᱚᱢ ᱵᱚᱸᱜᱟ ᱠᱟᱱᱟ ᱠᱚ᱾ ᱛᱟᱦᱚᱞᱮ ᱡᱟᱦᱮᱨ ᱛᱷᱟᱱ ᱨᱮ ᱱᱚᱣᱟ ᱵᱚᱸᱜᱟ ᱵᱩᱨᱩ ᱛᱟᱞᱟᱛᱮ ᱟᱵᱚᱣᱟᱜ ᱱᱚᱜᱼᱚ ᱱᱚᱣᱟ ᱥᱟᱱᱛᱟᱲ ᱡᱟᱹᱛᱤᱭᱟᱜ ᱠᱟᱹᱢᱤ ᱦᱚᱨᱟ, ᱫᱷᱚᱨᱚᱢ ᱠᱷᱩᱱᱴᱤ ᱨᱮᱱᱟᱜ ᱥᱮᱨᱢᱟ ᱴᱤ ᱨᱮ ᱢᱤᱫ ᱫᱷᱟᱣ ᱠᱟᱛᱮ ᱱᱚᱣᱟ ᱫᱚ ᱟᱹᱨᱩ ᱯᱷᱮᱨᱟᱣ ᱤᱫᱤᱜᱼᱟ, ᱨᱤᱱᱤᱣ ᱤᱫᱤᱜᱼᱟ, ᱱᱚᱣᱟ ᱛᱚᱸᱜᱮ ᱤᱫᱤᱜᱼᱟ᱾ ᱚᱱᱟ ᱞᱮᱠᱟᱛᱮ ᱟᱵᱚ ᱥᱮᱨᱢᱟ ᱯᱩᱨᱤ ᱨᱮ ᱵᱚᱸᱜᱟ ᱠᱚ ᱛᱟᱦᱮᱸ ᱠᱟᱱᱟ, ᱴᱷᱟᱹᱠᱩᱨ ᱴᱷᱮᱱ ᱛᱤᱱᱟᱹᱜ ᱵᱚᱸᱜᱟ ᱠᱚ ᱛᱟᱦᱮᱸ ᱠᱟᱱᱟ? ᱟᱵᱚ ᱡᱚᱢᱥᱤᱢ ᱵᱤᱱᱛᱤ ᱵᱚᱱ ᱯᱟᱲᱦᱟᱣ ᱞᱮᱠᱷᱟᱱ ᱧᱮᱞ ᱠᱚᱣᱟ ᱵᱚᱱ, ᱴᱷᱟᱹᱠᱩᱨ ᱴᱷᱮᱱ ᱥᱮᱨᱢᱟ ᱯᱩᱨᱤ ᱨᱮ ᱯᱮᱭᱟ ᱵᱚᱸᱜᱟ ᱠᱚ ᱛᱟᱦᱮᱸ ᱠᱟᱱᱟ, ᱯᱮᱱᱮ ᱵᱚᱸᱜᱟ᱾ ᱱᱩᱠᱩ ᱫᱚ ᱚᱠᱚᱭ ᱠᱟᱱᱟ ᱠᱚ? ᱱᱩᱠᱩ ᱫᱚ ᱴᱷᱟᱹᱠᱩᱨ ᱥᱤᱨᱡᱚᱱ ᱠᱟᱱᱟ ᱠᱚ᱾ ᱴᱷᱟᱹᱠᱩᱨᱮ ᱥᱤᱨᱡᱚᱱ ᱞᱮᱫ ᱠᱚᱣᱟ᱾ ᱚᱠᱟ ᱠᱷᱚᱱᱟᱜ ᱥᱤᱨᱡᱚᱱ ᱠᱮᱫ ᱠᱚᱣᱟ? ᱡᱮ ᱴᱷᱟᱹᱠᱩᱨ ᱟᱭᱟᱜ ᱫᱷᱟᱹᱨᱛᱤ ᱨᱮᱱᱟᱜ ᱤᱥᱟᱹᱱ ᱠᱚᱬ ᱨᱮ ᱞᱩᱜᱩ ᱵᱩᱨᱩ ᱜᱷᱟᱱᱴᱟ ᱵᱟᱲᱮ ᱧᱩᱛᱩᱢ ᱢᱤᱫᱴᱟᱝ ᱟᱯᱟᱞᱦᱮᱫ, ᱱᱚᱣᱟ ᱫᱚ ᱵᱟᱥᱛᱚᱵ ᱫᱚ ᱵᱟᱝ ᱠᱟᱱᱟ, ᱟᱯᱟᱞᱦᱮᱫ ᱢᱤᱫᱴᱟᱝ ᱥᱤᱥᱤᱨᱡᱚᱱ ᱨᱟᱹᱲᱮ ᱥᱤᱨᱡᱟᱹᱣ ᱫᱚᱦᱚ ᱞᱮᱫᱟ᱾ ᱱᱚᱣᱟ ᱨᱮ ᱢᱤᱫᱴᱟᱝ ᱰᱷᱚᱸᱰᱚᱨ ᱛᱮ, ᱢᱤᱫᱴᱟᱝ ᱰᱷᱚᱸᱰᱚᱨ, ᱢᱤᱫᱴᱟᱝ ᱫᱷᱤᱨᱤ ᱜᱚᱲᱥᱤᱱᱤ ᱠᱟᱯᱟᱨ ᱛᱮ ᱞᱟᱰᱟᱜ ᱫᱚᱦᱚ ᱞᱮᱫᱟ, ᱢᱟᱱᱮ ᱛᱮᱱ ᱫᱚᱦᱚ ᱞᱮᱫᱟ᱾ ᱚᱱᱟ ᱟᱹᱪᱩᱨ ᱠᱟᱛᱮ, ᱚᱱᱟ ᱞᱟᱰᱟ ᱩᱰᱩᱠ ᱠᱟᱛᱮ, ᱥᱟᱱᱟᱢ ᱵᱚᱸᱜᱟ ᱵᱩᱨᱩ ᱠᱚ ᱞᱟᱰᱟ ᱩᱰᱩᱠ ᱠᱟᱫ ᱠᱚ ᱦᱚᱭ ᱵᱷᱟᱱᱰᱚ ᱛᱟᱞᱟᱛᱮ᱾ ᱱᱩᱜᱼᱩ ᱱᱩᱠᱩ ᱵᱚᱸᱜᱟ ᱢᱩᱫᱽ ᱨᱮᱱ ᱟᱵᱚ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱯᱮᱱᱮ ᱵᱚᱸᱜᱟ ᱫᱚ ᱴᱷᱟᱹᱠᱩᱨ ᱟᱭᱟᱜ ᱵᱟᱠᱷᱳᱞ ᱨᱮ ᱫᱚᱦᱚ ᱠᱮᱫ ᱠᱚᱣᱟ᱾ ᱟᱨ ᱵᱟᱹᱠᱤ ᱵᱚᱸᱜᱟ ᱠᱚᱫᱚ ᱥᱮᱨᱢᱟ ᱯᱩᱨᱤ ᱨᱮ ᱟᱹᱰᱤ ᱵᱟᱲᱜᱮ ᱠᱟᱛᱮ ᱦᱟᱡᱟᱨ ᱦᱟᱡᱟᱨ ᱵᱚᱸᱜᱟ, ᱱᱩᱠᱩ ᱫᱚ ᱟᱹᱰᱤ ᱵᱟᱲᱜᱮ ᱵᱮᱱᱟᱣᱟᱫ ᱠᱚᱣᱟ, ᱢᱟᱹᱡᱷᱤ ᱥᱤᱥᱴᱮᱢ ᱨᱮ ᱫᱚᱦᱚ ᱠᱮᱫ ᱠᱚᱣᱟ, ᱟᱡ ᱜᱮ ᱢᱟᱹᱡᱷᱤ ᱦᱟᱲᱟᱢ ᱮᱱᱟ᱾ ᱱᱩᱠᱩ ᱯᱮᱱᱮ ᱵᱚᱸᱜᱟ ᱫᱚ ᱴᱷᱟᱹᱠᱩᱨᱟᱜ ᱵᱟᱠᱷᱳᱞ ᱨᱮ ᱢᱟᱨᱟᱝ ᱵᱩᱨᱩ ᱥᱮ ᱞᱤᱴᱟᱹ, ᱞᱤᱴᱟᱹ ᱜᱮ ᱟᱵᱚ ᱛᱟᱞ ᱢᱟᱨᱟᱝ ᱵᱩᱨᱩ, ᱡᱟᱦᱮᱨ ᱮᱨᱟ ᱟᱨ ᱫᱷᱚᱨᱚᱢ, ᱱᱩᱠᱩ ᱯᱮᱱᱮ ᱵᱚᱸᱜᱟ ᱴᱷᱟᱹᱠᱩᱨ ᱴᱷᱮᱱ ᱠᱚ ᱛᱟᱦᱮᱸ ᱠᱟᱱᱟ᱾ ᱱᱩᱠᱩ ᱫᱚ ᱵᱚᱭᱦᱟ ᱥᱟᱹᱜᱟᱹᱭ ᱨᱮᱱ ᱠᱟᱱᱟ ᱠᱚ, ᱱᱩᱠᱩ ᱫᱚ ᱰᱤᱸᱜᱤ ᱰᱟᱺᱜᱩᱣᱟᱹ ᱜᱮᱭᱟ ᱠᱚ᱾ ᱱᱩᱠᱩ ᱫᱚ ᱢᱩᱫᱽᱨᱮ ᱡᱟᱦᱮᱨ ᱮᱨᱟ ᱦᱩᱭᱩᱜ ᱠᱟᱱᱟᱭ ᱡᱷᱚᱛᱚ ᱠᱷᱚᱱ ᱢᱟᱨᱟᱝᱟᱭ, ᱢᱟᱨᱟᱝ ᱥᱟᱹᱜᱟᱹᱭ ᱨᱮᱱ ᱠᱟᱱᱟᱭ᱾ ᱱᱩᱭ ᱫᱚ ᱞᱤᱴᱟᱹ ᱟᱨ ᱫᱷᱚᱨᱚᱢ ᱨᱮᱱ ᱫᱚ ᱟᱡ ᱫᱟᱹᱭ ᱠᱟᱱᱟᱭ, ᱟᱠᱚ ᱫᱤᱫᱤ ᱠᱟᱱᱟᱭ᱾ ᱟᱨ ᱡᱟᱦᱮᱨ ᱮᱨᱟ ᱨᱮᱱ ᱫᱚ ᱱᱩᱠᱤᱱ ᱫᱚ ᱵᱚᱭᱦᱟ ᱠᱟᱱᱟ ᱠᱤᱱ, ᱢᱟᱱᱮ ᱞᱤᱴᱟᱹ ᱟᱨ ᱞᱤᱴᱟᱹ ᱵᱚᱠᱚᱛ ᱛᱮᱫ, ᱦᱩᱰᱤᱧ ᱵᱚᱠᱚᱛ ᱛᱮᱫ ᱫᱷᱚᱨᱚᱢ᱾ ᱛᱟ ᱱᱩᱜᱼᱩ ᱱᱩᱠᱩ ᱯᱮᱱᱮ ᱵᱚᱸᱜᱟ ᱴᱷᱟᱹᱠᱩᱨᱟᱜ ᱚᱲᱟᱜ ᱵᱟᱠᱷᱳᱞ ᱨᱮ ᱥᱮᱨᱢᱟ ᱯᱩᱨᱤ ᱨᱮᱠᱚ ᱟᱭᱟᱜ ᱠᱟᱹᱢᱤ ᱦᱚᱨᱟ ᱨᱮᱠᱚ ᱜᱚᱲᱚ ᱠᱚᱜᱼᱟ᱾ ᱪᱮᱫ ᱪᱮᱫ ᱠᱚ ᱪᱤᱠᱟᱹ ᱠᱮᱭᱟ? ᱡᱟᱦᱮᱨ ᱮᱨᱟ ᱥᱮ ᱡᱟᱦᱟᱸ ᱢᱟᱨᱟᱝ ᱫᱟᱹᱭ ᱟᱠᱚ ᱢᱤᱫ ᱜᱷᱟᱨᱚᱸᱡᱽ ᱨᱮᱠᱚ ᱛᱟᱦᱮᱸ ᱠᱚᱜ ᱫᱚ, ᱞᱤᱴᱟᱹ ᱛᱮ ᱟᱡ ᱫᱟᱹᱭ ᱛᱮ ᱟᱨ ᱵᱚᱠᱚᱛ ᱛᱮᱫ ᱛᱮᱠᱚ ᱛᱟᱦᱮᱸ ᱠᱚᱜ ᱫᱚ, ᱚᱱᱟ ᱫᱚ ᱟᱡ ᱫᱟᱹᱭ ᱥᱮ ᱡᱟᱦᱮᱨ ᱮᱨᱟ ᱫᱚ ᱢᱟᱨᱟᱝ ᱵᱩᱨᱩ ᱫᱚ ᱡᱟᱦᱮᱨ ᱵᱩᱰᱷᱤ ᱢᱮᱱᱛᱮ ᱦᱚᱦᱚᱣᱟᱭ ᱠᱮᱭᱟ᱾ ᱟᱫᱚ ᱯᱚᱨᱮ ᱴᱷᱟᱹᱠᱨᱟᱹᱱᱟᱜ ᱯᱟᱴᱟᱭ ᱦᱟᱛᱟᱣ ᱠᱮᱫ ᱠᱷᱟᱱ ᱫᱚ ᱟᱵᱚ ᱫᱚ ᱡᱟᱦᱮᱨ ᱮᱨᱟ ᱨᱩᱯ ᱨᱮᱵᱚᱱ ᱥᱮ ᱟᱭᱳ ᱨᱮᱵᱚᱱ ᱵᱚᱸᱜᱟᱭ ᱠᱟᱱᱟ, ᱢᱮᱱᱠᱷᱟᱱ ᱴᱷᱟᱹᱠᱩᱨ ᱨᱮᱱ ᱫᱚ ᱩᱱᱤ ᱫᱚ ᱡᱟᱦᱮᱨ ᱵᱩᱰᱷᱤ, ᱢᱟᱱᱮ ᱵᱩᱰᱷᱤ ᱫᱚ ᱵᱟᱝ, ᱫᱩᱞᱟᱹᱲ ᱛᱮ ᱵᱩᱰᱷᱤ᱾ ᱟᱫᱚ ᱩᱱᱤ ᱡᱟᱦᱮᱨ ᱵᱩᱰᱷᱤ ᱫᱚ ᱴᱷᱟᱹᱠᱩᱨᱟᱜ ᱵᱟᱠᱷᱳᱞ ᱨᱮ ᱜᱮᱡ ᱠᱮᱭᱟᱭ, ᱜᱩᱨᱤᱡ ᱠᱮᱭᱟᱭ, ᱡᱚᱜ ᱠᱮᱭᱟᱭ, ᱨᱟᱪᱟ ᱠᱮᱭᱟᱭ, ᱮᱠᱫᱚᱢ ᱯᱮ ᱯᱩᱨᱤ ᱨᱮᱱᱟᱜ ᱛᱤᱱᱟᱹᱜ ᱚᱸᱡᱽᱨᱟ ᱱᱩᱭ ᱫᱚ ᱜᱮᱡ ᱜᱩᱨᱤᱡ ᱥᱟᱯᱷᱟ ᱠᱮᱭᱟ᱾ ᱟᱨ ᱞᱤᱴᱟᱹ ᱡᱟᱦᱟᱸ ᱩᱱᱤ ᱠᱚ ᱦᱩᱰᱤᱧ ᱡᱟᱦᱟᱸᱭ ᱵᱚᱭᱦᱟ ᱛᱮᱫ, ᱱᱩᱭ ᱫᱚ ᱞᱤᱴᱟᱹ ᱫᱚ ᱴᱷᱟᱹᱠᱩᱨᱟᱜ ᱟᱹᱰᱤ ᱢᱚᱡᱽ ᱠᱟᱹᱢᱤ ᱠᱮᱭᱟ᱾ ᱱᱩᱭ ᱪᱮᱫ ᱮ ᱪᱤᱠᱟᱹ ᱠᱮᱭᱟ? ᱚᱱᱟ ᱴᱷᱟᱹᱠᱩᱨᱟᱜ ᱢᱤᱫᱴᱟᱝ ᱪᱟᱹᱣᱲᱤᱭᱟᱹ ᱢᱮᱞᱟ ᱵᱮᱱᱟᱣ ᱞᱮᱫᱟ᱾ ᱪᱟᱹᱣᱲᱤᱭᱟᱹ ᱢᱮᱞᱟ ᱢᱟᱱᱮ ᱫᱮᱵ ᱥᱮᱵᱟ ᱠᱟᱱᱟ᱾ ᱱᱚᱣᱟ ᱫᱚ ᱪᱟᱹᱣᱲᱤᱭᱟᱹ ᱢᱮᱞᱟ ᱠᱚ ᱞᱟᱹᱭᱟ᱾ ᱚᱱᱟ ᱴᱷᱟᱹᱠᱩᱨᱟᱜ ᱫᱮᱵ ᱥᱮᱵᱟ ᱨᱮ ᱢᱟᱱᱮ ᱥᱟᱱᱟᱢ ᱫᱮᱵᱟᱞᱳᱠ ᱠᱚ ᱴᱷᱟᱹᱠᱩᱨᱮ ᱫᱩᱲᱩᱵ ᱡᱟᱣᱨᱟ ᱠᱮᱠᱚᱣᱟ᱾ ᱟᱨ ᱟᱡ ᱫᱚ ᱚᱱᱟ ᱩᱱᱠᱩᱣᱟᱜ ᱪᱮᱛᱟᱱ ᱨᱮ ᱚᱱᱟ ᱥᱟᱢᱟᱝ ᱨᱮ ᱫᱩᱲᱩᱵ ᱠᱟᱛᱮ ᱵᱤᱪᱟᱹᱨ ᱟᱪᱟᱨ ᱠᱮ᱾ ᱱᱚᱜᱼᱚ ᱱᱚᱣᱟ ᱡᱟᱦᱟᱸ ᱫᱮᱵ ᱥᱚᱵᱷᱟ ᱥᱮ ᱪᱟᱹᱣᱲᱤᱭᱟᱹ ᱢᱮᱞᱟ ᱨᱮᱱ ᱞᱤᱴᱟᱹ ᱫᱚ ᱜᱚᱰᱮᱛ ᱮ ᱛᱟᱦᱮᱸ ᱠᱟᱱᱟ᱾ ᱢᱟᱱᱮ ᱫᱮᱵᱟᱞᱳᱠ ᱠᱚᱭ ᱦᱚᱦᱚ ᱟᱹᱜᱩ ᱠᱟᱠᱚᱣᱟ ᱟᱨ ᱡᱟᱣᱨᱟ ᱠᱮᱠᱚᱣᱟ, ᱟᱨ ᱴᱷᱟᱹᱠᱩᱨᱟᱜ ᱠᱟᱛᱷᱟ ᱫᱮᱵᱟᱞᱳᱠ ᱴᱷᱮᱱ, ᱟᱨ ᱫᱮᱵᱟᱞᱳᱠ ᱠᱚᱣᱟᱜ ᱠᱟᱛᱷᱟ ᱴᱷᱟᱹᱠᱩᱨ ᱴᱷᱮᱱ ᱟᱹᱜᱩ ᱤᱫᱤ ᱠᱚ ᱦᱚᱲ ᱠᱷᱟᱹᱛᱤᱨ ᱛᱮ ᱩᱱᱤ ᱫᱚ ᱴᱷᱟᱹᱠᱩᱨ ᱫᱚ ᱞᱤᱴᱟᱹ ᱜᱚᱰᱮᱛ ᱢᱮᱱᱛᱮ ᱦᱚᱦᱚᱣᱟᱭ ᱠᱮᱭᱟ᱾ ᱛᱟᱦᱚᱞᱮ ᱩᱱᱤ ᱞᱤᱴᱟᱹ ᱜᱚᱰᱮᱛ ᱠᱚᱜᱼᱟ᱾ ᱟᱨ ᱦᱩᱰᱤᱧ ᱵᱚᱭᱦᱟ ᱡᱟᱦᱟᱸᱭ ᱫᱷᱚᱨᱚᱢ ᱛᱟᱭ ᱧᱩᱛᱩᱢ, ᱡᱟᱦᱟᱸᱭ ᱧᱩᱛᱩᱢ ᱛᱮ ᱫᱷᱚᱨᱚᱢ ᱛᱷᱟᱱ ᱠᱚ ᱢᱮᱱᱟᱜ ᱛᱟᱵᱚᱱ ᱫᱚ, ᱩᱱᱤ ᱫᱷᱚᱨᱚᱢ ᱠᱟᱱ ᱦᱚᱛᱮᱡ ᱛᱮ ᱫᱷᱚᱨᱚᱢ ᱛᱷᱟᱱ ᱵᱚᱱ ᱞᱟᱹᱭᱟ᱾ ᱛᱟᱦᱚᱞᱮ ᱱᱩᱭ ᱫᱷᱚᱨᱚᱢ ᱫᱚ ᱥᱮᱨᱢᱟᱯᱩᱨᱤ ᱨᱮ ᱴᱷᱟᱹᱠᱨᱟᱹᱱ ᱡᱟᱦᱟᱸᱭ ᱤᱥᱤᱱ ᱵᱟᱥᱟᱝ ᱠᱮᱫᱚᱭ, ᱤᱥᱤᱱ ᱵᱟᱥᱟᱝ ᱢᱟᱱᱮ ᱯᱮ ᱯᱩᱨᱤ ᱛᱤᱱᱟᱹᱜ ᱡᱤᱵᱽ ᱡᱤᱭᱟᱹᱞᱤ ᱥᱟᱱᱟᱢ ᱜᱮ ᱴᱷᱟᱹᱠᱨᱟᱹᱱ ᱱᱚᱰᱮ ᱤᱥᱤᱱ ᱮᱫᱟᱭ, ᱚᱥᱚᱝ ᱮᱫᱟᱭ᱾ ᱟᱫᱚ ᱱᱚᱜᱼᱚᱭ ᱤᱥᱤᱱ ᱵᱟᱥᱟᱝ ᱨᱮ ᱫᱷᱚᱨᱚᱢ ᱫᱚ ᱜᱚᱲᱚᱭ ᱛᱟᱦᱮᱸ ᱠᱚᱜᱼᱟ, ᱱᱩᱭ ᱜᱚᱲᱚᱣᱟᱭ ᱠᱮᱭᱟ᱾ ᱚᱱᱟᱛᱮ ᱥᱮᱨᱢᱟᱯᱩᱨᱤ ᱛᱤᱱᱟᱹᱜ ᱢᱟᱹᱱᱢᱤᱭᱟᱜ ᱡᱟᱦᱟᱸ ᱡᱚᱢ ᱧᱩ ᱦᱩᱭᱩᱜ ᱠᱟᱱ ᱫᱚ ᱫᱷᱚᱨᱚᱢᱮ ᱤᱥᱤᱱ ᱮᱫᱟ᱾ ᱫᱷᱚᱨᱚᱢ ᱡᱩᱫᱤ ᱵᱟᱭ ᱥᱚᱝᱟ, ᱟᱵᱚ ᱞᱟᱹᱭᱟᱵᱚᱱ ᱛᱮᱦᱮᱧ ᱫᱚ ᱦᱟᱹᱱᱤ ᱵᱟᱭ ᱥᱚᱝ ᱠᱟᱫᱟ᱾ ᱚᱠᱚᱭ ᱵᱟᱭ ᱥᱚᱝ ᱠᱟᱫᱟ? ᱦᱟᱹᱱᱤ ᱪᱮᱛᱟᱱ ᱨᱮ ᱵᱟᱭ ᱥᱚᱝ, ᱫᱷᱚᱨᱚᱢ ᱵᱟᱭ ᱤᱥᱤᱱ ᱠᱟᱫᱟ᱾ ᱩᱱᱤ ᱫᱷᱚᱨᱚᱢ ᱫᱚ ᱫᱮᱵᱟᱞᱳᱠ ᱠᱚᱣᱟᱜ ᱡᱚᱢ ᱧᱩ ᱤᱥᱤᱱ ᱵᱟᱥᱟᱝ ᱨᱮ ᱜᱚᱲᱚ ᱠᱚᱣᱟᱭ ᱴᱷᱟᱹᱠᱩᱨ ᱴᱷᱟᱹᱠᱨᱟᱹᱱ ᱥᱟᱶ, ᱟᱨ ᱢᱟᱹᱱᱢᱤᱭᱟᱜ ᱤᱥᱤᱱ ᱵᱟᱥᱟᱝ ᱪᱮ ᱫᱷᱟᱹᱨᱛᱤ ᱯᱩᱨᱤ ᱛᱤᱱᱟᱹᱜ ᱡᱤᱵᱽ ᱡᱤᱭᱟᱹᱞᱤ ᱥᱟᱱᱟᱢᱟᱜ ᱜᱮ ᱡᱚᱢᱮ ᱤᱥᱤᱱ ᱵᱟᱥᱟᱝ ᱠᱮᱭᱟ᱾ ᱛᱚ ᱢᱚᱧᱪᱚᱯᱩᱨᱤ ᱡᱚᱠᱷᱚᱱ ᱞᱤᱴᱟᱹ ᱢᱮᱛᱟ ᱫᱮᱭᱟᱭ, ᱴᱷᱟᱹᱠᱩᱨ ᱞᱤᱴᱟᱹᱭ ᱢᱮᱛᱟ ᱫᱮᱭᱟ, "ᱞᱤᱴᱟᱹ, ᱟᱹᱞᱤᱧ ᱢᱚᱧᱪᱚᱯᱩᱨᱤ ᱨᱮ ᱯᱚᱫᱽ ᱪᱤᱭᱟᱹ ᱞᱤᱧ ᱢᱮ ᱫᱚ, ᱯᱚᱫᱽ ᱪᱤᱭᱟᱹ ᱠᱟᱛᱮᱫ ᱟᱹᱞᱤᱧ ᱢᱚᱧᱪᱚᱯᱩᱨᱤ ᱨᱮ ᱟᱬᱜᱚᱱᱟᱞᱤᱧ᱾" ᱛᱟᱦᱞᱮ ᱞᱤᱴᱟᱹ ᱛᱮ ᱟᱡ ᱫᱟᱹᱭ ᱛᱮ ᱢᱚᱧᱪᱚᱯᱩᱨᱤ ᱨᱮ ᱦᱮᱡ ᱠᱟᱛᱮᱫ ᱴᱷᱟᱹᱠᱩᱨ ᱴᱷᱟᱹᱠᱨᱟᱹᱱ ᱫᱩᱲᱩᱵ ᱞᱟᱹᱜᱤᱫ ᱚᱲᱟᱜ ᱠᱤᱱ ᱵᱮᱱᱟᱣ ᱠᱮᱫᱟ᱾ ᱛᱟᱨᱟᱪᱟᱞ ᱠᱤᱱ ᱵᱮᱱᱟᱣ ᱞᱮᱫᱟ, ᱚᱱᱛᱮ ᱜᱮ ᱴᱷᱟᱹᱠᱩᱨ ᱴᱷᱟᱹᱠᱨᱟᱹᱱ ᱠᱤᱱ ᱟᱬᱜᱚᱭᱮᱱ ᱛᱮ ᱫᱩᱲᱩᱵ ᱮᱱᱟ ᱠᱤᱱ᱾ ᱚᱱᱮ ᱡᱮ ᱛᱟᱨᱟᱪᱟᱞ ᱞᱤᱴᱟᱹ ᱛᱮ ᱟᱡ ᱫᱟᱹᱭ ᱛᱮᱠᱤᱱ ᱵᱮᱱᱟᱣ ᱞᱮᱫ ᱫᱚ, ᱞᱤᱴᱟᱹᱭ ᱢᱟᱜ ᱞᱮᱫᱟ, ᱟᱡ ᱵᱟᱹᱭ ᱡᱚᱞᱚᱢ ᱞᱮᱫᱟ᱾ ᱟᱡ ᱜᱮᱡ ᱜᱩᱨᱤᱡ ᱮᱫᱟ, ᱟᱡ ᱢᱟᱱᱮ ᱤᱭᱟᱹᱛᱮ, ᱱᱚᱣᱟ ᱡᱟᱦᱮᱨ ᱮᱨᱟ ᱟᱡ ᱫᱟᱹᱭ᱾ ᱛᱚ ᱚᱱᱟ ᱩᱱᱠᱤᱱ ᱡᱟᱦᱟᱸ ᱠᱤᱱ ᱵᱮᱱᱟᱣ ᱞᱮᱫ ᱫᱚ, ᱚᱸᱰᱮ ᱜᱮ ᱴᱷᱟᱹᱠᱩᱨ ᱟᱨ ᱴᱷᱟᱹᱠᱨᱟᱹᱱ ᱥᱮᱨᱢᱟᱯᱩᱨᱤ ᱠᱷᱚᱱ ᱡᱚᱲ ᱤᱯᱤᱞ ᱵᱟᱨᱟᱠ ᱥᱮᱴᱮᱨ ᱟᱬᱜᱚᱭᱮᱱᱟ ᱠᱤᱱ, ᱫᱩᱲᱩᱵ ᱮᱱᱟ ᱠᱤᱱ ᱯᱟᱱᱛᱮ ᱛᱮ᱾ ᱴᱷᱟᱹᱠᱩᱨᱟᱜ ᱞᱮᱸᱜᱟ ᱫᱷᱟᱨᱮ ᱨᱮ ᱴᱷᱟᱹᱠᱨᱟᱹᱱᱮ ᱫᱩᱲᱩᱵ ᱮᱱᱟ᱾ ᱛᱟᱦᱞᱮ ᱪᱮᱫ ᱠᱚ ᱞᱟᱹᱭᱫᱟ ᱡᱮ ᱚᱱᱟᱛᱮ ᱟᱵᱚ ᱵᱟᱦᱟ ᱥᱮᱨᱮᱧ ᱨᱮ ᱢᱮᱱᱟᱜ ᱛᱟᱵᱚᱱᱟ, "ᱢᱟᱜ ᱞᱤᱴᱟᱹ ᱢᱟᱜᱽ ᱢᱮᱥᱮ ᱢᱟᱨᱟᱝ ᱚᱲᱟᱜ ᱥᱮᱱᱮᱨ ᱫᱚ, ᱦᱟᱱᱠᱤᱱ ᱟᱥᱢᱟᱱᱤ ᱨᱮ ᱰᱤᱜᱤ ᱨᱮ ᱤᱯᱤᱞ ᱫᱚᱠᱤᱱ ᱨᱟᱠᱟᱵ ᱮᱱᱟ ᱨᱮ᱾" ᱟᱫᱚ ᱞᱤᱴᱟᱹ ᱧᱮᱞ ᱠᱟᱛᱮ ᱟᱨᱮ ᱢᱮᱱᱫᱟ, ᱦᱮᱸ, ᱥᱟᱹᱨᱤ ᱜᱮᱛᱚ, ᱡᱚᱞᱚᱢ ᱵᱳᱭᱳ, ᱡᱚᱞᱚᱢᱮᱱ ᱟᱡ ᱫᱚ ᱵᱳᱭ ᱢᱮᱱᱛᱮ ᱦᱚᱦᱚᱣᱟᱭ ᱠᱮ, ᱡᱚᱞᱚᱢ ᱵᱳᱭᱳ, ᱡᱚᱞᱚᱢ ᱢᱮ ᱢᱟᱨᱟᱝ ᱚᱲᱟᱜ ᱡᱟᱹᱞᱤᱢ ᱫᱚ, ᱥᱟᱹᱨᱤᱜᱮ ᱦᱟᱱᱠᱤᱱ ᱟᱥᱢᱟᱱᱤ ᱨᱮ ᱰᱤᱜᱤ ᱨᱮ ᱤᱯᱤᱞ ᱫᱚᱠᱤᱱ ᱨᱟᱠᱟᱵ ᱮᱱᱟ᱾ ᱱᱚᱜᱼᱚᱭ ᱡᱮ ᱱᱚᱣᱟ ᱛᱟᱨᱟᱪᱟᱞ ᱠᱤᱱ ᱡᱟᱦᱟᱸ ᱠᱤᱱ ᱵᱮᱱᱟᱣ ᱞᱮᱫ ᱫᱚ, ᱞᱤᱴᱟᱹᱭ ᱵᱮᱱᱟᱣ ᱞᱮᱫ ᱫᱚ, ᱚᱱᱟᱜᱮ ᱛᱮᱦᱮᱧ ᱫᱚ ᱟᱵᱚ ᱛᱟᱞᱟᱨᱮ ᱡᱟᱦᱮᱨ ᱥᱟᱹᱲᱤᱢ ᱠᱟᱱᱟ᱾ ᱚᱱᱟᱛᱮ ᱡᱟᱦᱮᱨ ᱥᱟᱹᱲᱤᱢ ᱫᱚ ᱛᱟᱨᱟᱪᱟᱞ ᱜᱮᱭᱟ, ᱢᱟᱱᱮ ᱛᱟᱨᱟᱪᱟᱞ ᱵᱮᱱᱟᱣ ᱨᱮᱜᱮ ᱴᱷᱟᱹᱠᱩᱨ ᱴᱷᱟᱹᱠᱨᱟᱹᱱ ᱠᱤᱱ ᱟᱬᱜᱚ ᱞᱮᱱᱟ ᱠᱤᱱ᱾ ᱛᱟᱦᱞᱮ ᱱᱚᱜᱼᱚ ᱱᱚᱣᱟ ᱛᱟᱨᱟᱪᱟᱞ ᱚᱲᱟᱜ ᱨᱮ ᱴᱷᱟᱹᱠᱩᱨ ᱴᱷᱟᱹᱠᱨᱟᱹᱱ ᱠᱤᱱ ᱫᱩᱲᱩᱵ ᱮᱱᱟ ᱠᱤᱱ᱾ ᱛᱟᱦᱞᱮ ᱥᱮᱨᱢᱟᱯᱩᱨᱤ ᱠᱷᱚᱱ ᱥᱟᱱᱟᱢ ᱫᱮᱵᱟᱞᱳᱠ ᱠᱚ ᱢᱚᱧᱪᱚᱯᱩᱨᱤ ᱨᱮ ᱴᱷᱟᱹᱠᱩᱨ ᱴᱷᱟᱹᱠᱨᱟᱹᱱ ᱯᱟᱸᱡᱟ ᱠᱚ ᱦᱮᱡ ᱮᱱᱟ᱾ ᱦᱮᱡ ᱮᱱ ᱠᱷᱟᱱ ᱠᱚ ᱜᱤᱨᱟᱹᱵᱟᱹᱥᱤᱭᱮᱱᱟ ᱠᱚ, ᱴᱷᱟᱹᱠᱩᱨ ᱱᱚᱰᱮ ᱟᱨᱚ ᱪᱟᱹᱣᱲᱤᱭᱟᱹ ᱢᱮᱞᱟᱭ ᱵᱟᱹᱭᱥᱟᱹᱣ ᱠᱮᱫᱟ᱾ ᱛᱟᱦᱞᱮ ᱡᱟᱦᱮᱨ ᱛᱷᱟᱱ ᱡᱟᱦᱟᱸ ᱦᱩᱭᱩᱜ ᱠᱟᱱᱟ, ᱮᱱᱦᱤᱞᱳᱜ ᱴᱷᱟᱹᱠᱩᱨ ᱟᱨ ᱴᱷᱟᱹᱠᱨᱟᱹᱱ ᱡᱮᱠᱤᱱ ᱟᱬᱜᱚ ᱞᱮᱱ ᱫᱚ, ᱚᱱᱟᱜᱮ ᱟᱵᱚ ᱛᱟᱞᱟᱨᱮ ᱡᱟᱦᱮᱨ ᱛᱷᱟᱱ ᱠᱟᱱᱟ᱾ ᱛᱟᱦᱞᱮ ᱢᱤᱫᱴᱟᱝ ᱥᱚᱢᱚᱭ ᱫᱚ ᱴᱷᱟᱹᱠᱨᱟᱹᱱ ᱞᱤᱴᱟᱹ ᱟᱡ ᱫᱟᱹᱭ ᱢᱮᱛᱟ ᱫᱮᱭᱟᱭ ᱡᱮ, "ᱱᱚᱣᱟ ᱢᱚᱧᱪᱚᱯᱩᱨᱤ ᱨᱮᱱᱟᱜ ᱡᱟᱦᱟᱸ ᱡᱟᱦᱮᱨ, ᱤᱭᱟᱹ, ᱵᱚᱸᱜᱟ ᱫᱷᱚᱨᱚᱢ ᱠᱷᱩᱱᱴᱤ ᱫᱚ ᱟᱢᱟᱜ ᱧᱩᱛᱩᱢ ᱛᱤᱧ ᱟᱲᱟᱜ ᱟᱫ ᱢᱮᱭᱟ᱾" ᱢᱟᱱᱮ ᱡᱟᱦᱮᱨ ᱮᱨᱟ ᱢᱟᱹᱱᱢᱤᱭᱟᱜ ᱪᱷᱩᱸᱛ ᱵᱩᱠᱩᱛ ᱵᱟᱭ ᱪᱚᱞᱮᱫ ᱛᱟᱦᱮᱸᱫ, ᱥᱮ ᱵᱟᱭ ᱪᱚᱞ ᱜᱮᱭᱟ, ᱥᱮ ᱢᱟᱹᱱᱢᱤᱭᱟᱜ ᱡᱟᱦᱟᱸ ᱟᱭᱳ ᱦᱚᱲ ᱠᱚᱣᱟᱜ ᱥᱮᱨᱣᱟ ᱩᱫᱩᱜ ᱨᱮ ᱵᱟᱭ ᱪᱚᱞᱚᱜ ᱠᱟᱱ ᱠᱷᱟᱹᱛᱤᱨ ᱛᱮ ᱞᱤᱴᱟᱹᱭ ᱢᱮᱱ ᱠᱮᱫᱟ ᱡᱮ, "ᱢᱟ, ᱤᱧ ᱟᱢ ᱢᱚᱧᱪᱚᱯᱩᱨᱤ ᱨᱮ ᱴᱷᱟᱹᱠᱩᱨᱟᱜ ᱡᱟᱦᱟᱸ ᱛᱷᱟᱱ ᱫᱚ, ᱫᱷᱚᱨᱚᱢ ᱠᱷᱩᱱᱴᱤ ᱫᱚ ᱟᱢ ᱧᱩᱛᱩᱢ ᱛᱮ ᱟᱲᱟᱜ ᱟᱫ ᱢᱮᱭᱟ᱾" ᱟᱫᱚ ᱞᱟᱹᱭ, "ᱦᱮᱸ, ᱛᱟᱭ ᱜᱮ, ᱛᱟᱦᱞᱮ ᱤᱧ ᱠᱩᱲᱤ ᱦᱚᱯᱚᱱᱤᱧ, ᱤᱧ ᱱᱮᱢᱟᱪᱟᱨᱤᱧ ᱩᱫᱩᱜ ᱟᱠᱚᱣᱟ, ᱥᱮᱬᱟ ᱟᱠᱚᱣᱟᱹᱧ᱾" ᱛᱟᱦᱞᱮ ᱚᱱᱟ ᱦᱚᱛᱮᱡ ᱡᱟᱦᱮᱨ ᱮᱨᱟ ᱜᱮ ᱦᱩᱭᱩᱜ ᱠᱟᱱᱟᱭ ᱟᱵᱚ ᱢᱚᱧᱪᱚᱯᱩᱨᱤ ᱨᱮ ᱡᱟᱦᱮᱨ ᱛᱷᱟᱱ ᱨᱮ ᱱᱩᱭ ᱫᱚ ᱢᱟᱨᱛᱮ ᱠᱟᱱᱟᱭ᱾ ᱛᱟᱦᱞᱮ ᱚᱱᱟᱛᱮ ᱡᱟᱦᱮᱨ ᱛᱷᱟᱱ ᱨᱮ ᱡᱟᱦᱮᱨ ᱮᱨᱟ ᱜᱮ ᱢᱟᱲᱟᱝᱚᱜᱼᱟ᱾ ᱱᱚᱜᱼᱚᱭ ᱡᱮ ᱢᱤᱫᱴᱟᱝ ᱦᱚᱯᱚᱱ ᱦᱚᱯᱚᱱ ᱠᱟᱛᱷᱟ ᱨᱮ ᱱᱩᱱ ᱢᱟᱨᱟᱝ ᱠᱟᱛᱷᱟ ᱵᱮᱠᱠᱷᱟ ᱠᱟᱛᱮ ᱞᱟᱹᱭ ᱦᱩᱭᱩᱜ ᱠᱟᱱᱟ, ᱵᱟᱝᱠᱷᱟᱱ ᱠᱟᱛᱷᱟ ᱵᱟᱝ ᱠᱞᱤᱭᱟᱨᱚᱜᱼᱟ᱾ ᱛᱟᱦᱞᱮ ᱚᱱᱟᱨᱮ ᱩᱱᱤ ᱦᱩᱭᱩᱜ ᱠᱟᱱᱟ ᱡᱟᱦᱮᱨ ᱮᱨᱟ ᱜᱮ ᱯᱳᱭᱞᱳ ᱟᱭ ᱢᱟᱲᱟᱝᱚᱜᱼᱟᱭ᱾ ᱚᱱᱟ ᱯᱚᱨᱮ ᱦᱩᱭᱩᱜ ᱠᱟᱱᱟ ᱢᱟᱨᱟᱝ ᱵᱩᱨᱩᱭ ᱛᱟᱦᱮᱱᱟ, ᱢᱟᱨᱟᱝ ᱵᱩᱨᱩ ᱯᱚᱨᱮ ᱫᱷᱚᱨᱚᱢᱮ ᱛᱟᱦᱮᱱᱟ, ᱫᱷᱚᱨᱚᱢ ᱯᱚᱨᱮ ᱨᱮ ᱢᱚᱬᱮ ᱠᱚ ᱛᱩᱨᱩᱭ ᱠᱚᱠᱚ ᱛᱟᱦᱮᱱᱟ᱾ ᱢᱚᱬᱮ ᱠᱚ ᱛᱩᱨᱩᱭ ᱠᱚ ᱚᱠᱚᱭ ᱠᱟᱱᱟ ᱠᱚ? ᱛᱚ ᱯᱨᱚᱥᱱᱚ ᱦᱤᱡᱩᱜᱼᱟ, ᱱᱩᱠᱩ ᱫᱚ ᱟᱵᱚ ᱫᱚ ᱯᱮᱭᱟ ᱵᱚᱸᱜᱟ ᱵᱚᱱ ᱧᱟᱢ ᱠᱮᱫ ᱠᱚᱣᱟ ᱥᱮᱨᱢᱟ ᱯᱩᱨᱤ ᱨᱮ᱾ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱧᱟᱢᱮᱫ ᱠᱚᱣᱟ ᱵᱚᱱ ᱡᱮ ᱞᱤᱴᱟᱹ, ᱟᱡ ᱫᱟᱹᱭ ᱦᱩᱭᱩᱜ ᱠᱟᱱᱟ ᱡᱟᱦᱮᱨ ᱮᱨᱟ ᱥᱮ ᱡᱟᱦᱮᱨ ᱵᱩᱰᱷᱤ, ᱟᱨ ᱵᱚᱠᱚᱛ ᱛᱮᱫ ᱫᱷᱚᱨᱚᱢ᱾ ᱛᱟᱦᱚᱞᱮ ᱢᱚᱬᱮ ᱠᱚ ᱛᱩᱨᱩᱭ ᱠᱚᱫᱚ ᱚᱠᱟ ᱠᱷᱚᱱ ᱠᱚ ᱦᱮᱡ ᱮᱱᱟ? ᱱᱚᱣᱟ ᱠᱟᱛᱷᱟ ᱦᱮᱡ ᱫᱟᱲᱮᱭᱟᱜᱼᱟ᱾ ᱢᱚᱬᱮ ᱠᱚ ᱛᱩᱨᱩᱭ ᱠᱚᱫᱚ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱠᱟᱱᱟ ᱠᱚ᱾ ᱱᱩᱠᱩ ᱫᱚ ᱟᱵᱚ ᱫᱚ ᱢᱟᱹᱱᱢᱤ ᱠᱟᱛᱮ ᱨᱮᱦᱚᱸ ᱞᱤᱴᱟᱹᱭᱤᱡ ᱜᱚᱲᱚᱢ ᱠᱟᱱᱟᱭ ᱢᱟᱨᱟᱝᱤᱡ ᱠᱚᱲᱟ ᱫᱚ, ᱟᱨ ᱢᱟᱨᱟᱝ ᱠᱩᱲᱤ ᱫᱚ ᱡᱟᱦᱮᱨ ᱮᱨᱟᱭᱤᱡ ᱜᱚᱲᱚᱢ ᱠᱟᱱᱟᱭ᱾ ᱩᱱᱤ ᱥᱤᱛᱟᱹ ᱛᱟᱭ ᱧᱩᱛᱩᱢ, ᱢᱟᱨᱟᱝ ᱠᱚᱲᱟ ᱞᱤᱴᱟᱹ ᱠᱟᱹᱛᱨᱤ ᱛᱟᱭ ᱧᱩᱛᱩᱢ᱾ ᱟᱵᱟᱨ ᱫᱷᱚᱨᱚᱢ ᱨᱮᱱ ᱦᱚᱸ ᱜᱚᱲᱚᱢ ᱢᱮᱱᱟᱜ ᱠᱚᱣᱟ᱾ ᱚᱱᱠᱟᱛᱮ ᱢᱟᱹᱱᱢᱤᱭᱟᱜ ᱜᱚᱲᱚᱢ ᱥᱟᱹᱜᱟᱹᱭ ᱨᱮ ᱩᱱᱠᱩ ᱫᱮᱵᱟᱞᱳᱠ ᱠᱚᱠᱚ ᱟᱛᱟᱝ ᱞᱮᱫ ᱠᱷᱟᱹᱛᱤᱨ ᱛᱮ ᱥᱮ ᱵᱚᱸᱜᱟ ᱵᱩᱨᱩ ᱥᱚᱸᱜᱮ ᱱᱩᱠᱩᱣᱟᱜ ᱫᱩᱲᱩᱵ ᱛᱤᱸᱜᱩ ᱛᱟᱦᱮᱸ ᱠᱟᱱ ᱠᱷᱟᱹᱛᱤᱨ ᱛᱮ ᱱᱩᱠᱩ ᱢᱚᱬᱮ ᱠᱚᱲᱟ ᱟᱨ ᱛᱩᱨᱩᱭ ᱠᱩᱲᱤ ᱥᱮ ᱢᱚᱬᱮ ᱠᱚ ᱛᱩᱨᱩᱭ ᱠᱚᱫᱚ ᱢᱟᱹᱱᱢᱤ ᱠᱟᱛᱮ ᱦᱚᱸ ᱫᱮᱵᱟᱞᱳᱠ ᱠᱟᱱᱟ ᱠᱚ᱾ ᱚᱱᱟᱛᱮ ᱩᱱᱠᱩᱣᱟᱜ ᱠᱷᱚᱸᱰ ᱢᱮᱱᱟᱜᱼᱟ᱾ ᱛᱟᱦᱚᱞᱮ ᱱᱩᱠᱩ ᱢᱚᱬᱮ ᱠᱚ ᱚᱠᱚᱭ ᱠᱟᱱᱟ ᱠᱚ? ᱯᱨᱚᱥᱱᱚ ᱦᱤᱡᱩᱜᱚᱜᱼᱟ᱾ ᱯᱳᱭᱞᱳ ᱦᱚᱯᱚᱱ ᱦᱩᱭᱩᱜ ᱠᱟᱱᱟ ᱞᱤᱴᱟᱹ ᱠᱟᱹᱛᱨᱤ ᱟᱨ ᱥᱤᱛᱟᱹ᱾ ᱢᱟᱱᱮ ᱢᱤᱫ ᱠᱚᱲᱟ ᱠᱩᱲᱤ ᱠᱚ ᱥᱟᱹᱛᱚᱜ ᱞᱮᱱᱟ, ᱩᱱᱠᱩ ᱠᱚ ᱡᱟᱣᱟ ᱛᱮᱠᱚ ᱦᱩᱭ ᱞᱮᱱᱟ᱾ ᱛᱟᱞᱟ ᱠᱚᱲᱟ ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱞᱟᱣ ᱞᱚᱠᱷᱚᱱ ᱟᱨ ᱩᱱᱤ ᱥᱤᱛᱟᱹ ᱠᱟᱹᱯᱨᱟᱹ᱾ ᱛᱟᱵᱚ ᱚᱱᱠᱟ ᱞᱮᱠᱟ ᱠᱚᱲᱟ ᱞᱤᱴᱟᱹ ᱠᱟᱹᱛᱨᱤ, ᱞᱟᱣ ᱞᱚᱠᱷᱚᱱ, ᱵᱷᱤᱢ ᱚᱨᱡᱩᱱ, ᱞᱩᱜᱩ ᱯᱩᱥᱩ, ᱨᱚᱛᱚᱱ ᱯᱚᱲᱟ, ᱱᱩᱠᱩ ᱢᱚᱬᱮ ᱜᱚᱴᱟᱝ ᱠᱚ ᱞᱮᱠᱟ ᱠᱚᱲᱟ᱾ ᱱᱚᱝᱠᱟ ᱡᱚᱲ ᱡᱚᱲ ᱧᱩᱛᱩᱢ, ᱚᱱᱟ ᱫᱚ ᱵᱟᱨ ᱦᱚᱲ ᱫᱚᱠᱤᱱ ᱵᱟᱝ ᱠᱟᱱᱟ, ᱢᱤᱫᱴᱟᱝ ᱧᱩᱛᱩᱢ ᱜᱮ᱾ ᱟᱵᱟᱨ ᱠᱩᱲᱤ ᱠᱚᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱱᱜᱤ, ᱯᱩᱸᱲᱜᱤ, ᱛᱩᱨᱩᱭ ᱦᱚᱲ ᱟᱠᱚ᱾ ᱢᱩᱪᱟᱹᱫ ᱡᱟᱦᱟᱸ ᱠᱩᱲᱤ ᱫᱚ, ᱱᱩᱭ ᱫᱚ ᱮᱥᱠᱟᱨ ᱦᱩᱭ ᱞᱮᱱ ᱠᱷᱟᱹᱛᱤᱨ ᱛᱮ ᱱᱩᱭ ᱫᱚᱦᱚ ᱞᱮᱫᱮᱭᱟ᱾ ᱩᱱᱤ ᱠᱩᱲᱤ ᱜᱮ ᱟᱵᱚ ᱛᱟᱞᱟ ᱨᱮᱫᱚ ᱛᱮᱛᱨᱮ ᱠᱩᱲᱤ ᱞᱮᱱᱟᱭ᱾ ᱱᱩᱭ ᱯᱩᱸᱲᱜᱤ ᱛᱟᱞᱟ ᱛᱮᱜᱮ ᱟᱨ ᱵᱷᱟᱸᱰᱟᱱ ᱵᱤᱱᱛᱤ ᱟᱬᱛᱤ ᱞᱮᱱᱟ᱾ ᱩᱱᱤ ᱢᱩᱨᱢᱩ ᱠᱚᱲᱟᱣᱟᱜ ᱵᱟᱯᱞᱟ ᱦᱩᱭ ᱞᱮᱱᱟ᱾ ᱱᱚᱜᱼᱚᱭ ᱛᱚ ᱢᱤᱛᱷᱳᱞᱚᱡᱤ ᱛᱟᱵᱚᱱ᱾ ᱛᱚ ᱚᱱᱟ ᱞᱮᱠᱟᱛᱮ ᱱᱩᱠᱩ ᱢᱚᱬᱮ ᱠᱚ ᱛᱩᱨᱩᱭ ᱠᱚᱫᱚ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱠᱟᱱᱟ ᱠᱚ, ᱢᱚᱬᱮ ᱦᱚᱲ ᱟᱨ ᱛᱩᱨᱩᱭ ᱦᱚᱲ ᱟᱠᱚ᱾ ᱛᱩᱨᱩᱭ ᱠᱩᱲᱤ, ᱛᱩᱨᱩᱭ ᱠᱩᱲᱤ ᱛᱟᱦᱚᱞᱮ ᱠᱚᱲᱟ ᱚᱠᱟ ᱨᱮ ᱠᱷᱚᱱ ᱧᱟᱢ ᱮᱱᱟ? ᱩᱱᱤ ᱡᱮ ᱢᱤᱫᱴᱟᱝ ᱢᱩᱨᱢᱩ ᱠᱚᱲᱟ ᱢᱩᱨᱩᱢ ᱮᱸᱜᱟ ᱠᱷᱚᱱᱮ ᱦᱮᱡ ᱮᱱ ᱫᱚ, ᱩᱱᱤ ᱥᱚᱸᱜᱮ ᱛᱩᱨᱩᱭ ᱠᱷᱚᱱ ᱦᱩᱰᱤᱧ ᱠᱩᱲᱤᱭᱟᱜ ᱵᱟᱯᱞᱟ ᱦᱩᱭ ᱞᱮᱱᱛᱮ ᱩᱱᱤ ᱫᱚ ᱩᱱᱠᱩ ᱢᱚᱬᱮ ᱠᱚᱲᱟ, ᱢᱚᱬᱮ ᱛᱩᱨᱩᱭ ᱠᱩᱲᱤ, ᱢᱚᱬᱮ ᱛᱩᱨᱩᱭ ᱠᱚᱲᱟ, ᱛᱩᱨᱩᱭ ᱠᱩᱲᱤ ᱠᱚ ᱡᱚᱲ ᱮᱱᱟ᱾ ᱛᱟᱦᱚᱞᱮ ᱢᱩᱪᱟᱹᱫ ᱨᱮᱫᱚ ᱩᱱᱤ ᱟᱵᱚ ᱢᱚᱬᱮ ᱠᱚ ᱛᱩᱨᱩᱭ ᱠᱚ᱾ ᱛᱟᱦᱚᱞᱮ ᱢᱤᱫᱴᱟᱝ ᱵᱟᱯᱞᱟ ᱠᱟᱹᱢᱤ ᱦᱚᱨᱟ ᱨᱮ ᱱᱩᱠᱩ ᱥᱟᱱᱟᱢ ᱵᱚᱸᱜᱟ ᱠᱚ ᱟᱵᱚ ᱠᱚ ᱛᱟᱦᱮᱱ ᱛᱟᱵᱚᱱᱟ᱾ ᱱᱚᱣᱟ ᱠᱟᱛᱷᱟ ᱦᱚᱭᱛᱳ ᱞᱟᱹᱭ ᱫᱟᱲᱮᱭᱟᱜᱼᱟ ᱡᱮ ᱵᱟᱝ, ᱯᱩᱱᱭᱟᱹ ᱠᱷᱚᱸᱰ ᱫᱚ ᱪᱮᱫᱟᱜ? ᱱᱚᱜᱼᱚ ᱱᱚᱣᱟ ᱛᱮᱜᱮ ᱟᱵᱚᱣᱟᱜ ᱯᱩᱱᱭᱟᱹ ᱠᱷᱚᱸᱰ᱾ ᱠᱟᱛᱷᱟ ᱦᱩᱭᱩᱜ ᱠᱟᱱᱟ, ᱯᱮᱭᱟ ᱫᱚ ᱵᱚᱸᱜᱟᱜ ᱠᱷᱚᱸᱰ ᱠᱟᱱᱟ, ᱢᱟᱱᱮ ᱡᱟᱦᱮᱨ ᱮᱨᱟ, ᱡᱟᱦᱮᱨ ᱛᱷᱟᱱ ᱨᱮᱱᱟᱜ ᱠᱟᱛᱷᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱟᱨ ᱢᱩᱪᱟᱹᱫ ᱠᱷᱚᱸᱰ ᱫᱚ ᱢᱚᱬᱮ ᱠᱚ ᱛᱩᱨᱩᱭ ᱠᱚ᱾ ᱱᱩᱠᱩ ᱯᱮᱱᱮ ᱫᱚ ᱵᱚᱸᱜᱟ ᱠᱟᱱᱟ ᱠᱚ, ᱱᱩᱠᱩ ᱫᱚ ᱦᱟᱯᱲᱟᱢ ᱵᱚᱸᱜᱟ ᱠᱟᱱᱟ ᱠᱚ, ᱚᱱᱟᱛᱮ ᱱᱩᱠᱩ ᱫᱚ ᱢᱩᱪᱟᱹᱫ ᱨᱮᱱᱟᱜ ᱠᱷᱚᱸᱰ ᱠᱟᱱᱟ᱾ ᱛᱟᱦᱚᱞᱮ ᱱᱩᱠᱩ ᱟᱵᱚ ᱵᱟᱯᱞᱟ ᱠᱟᱹᱢᱤ ᱦᱚᱨᱟ ᱨᱮ ᱱᱩᱠᱩ ᱥᱟᱱᱟᱢ ᱦᱚᱲ ᱠᱚ ᱞᱟᱜᱟᱜ ᱛᱟᱵᱚᱱᱟ᱾ ᱪᱮᱫᱟᱜ ᱯᱩᱱᱭᱟᱹ ᱠᱷᱚᱸᱰ ᱠᱟᱱᱟ? ᱪᱮᱫ, ᱚᱠᱚᱭ ᱠᱟᱱᱟ ᱠᱚ ᱱᱩᱠᱩ? ᱡᱟᱦᱮᱨ ᱛᱷᱟᱱ ᱨᱮᱦᱚᱸ ᱱᱩᱠᱩᱣᱟᱜ ᱩᱱᱟᱹᱜ ᱜᱮ ᱥᱟᱯᱟᱵ ᱢᱮᱱᱟᱜᱼᱟ᱾ ᱡᱮᱢᱚᱱ ᱦᱩᱭᱩᱜ ᱠᱟᱱᱟ, ᱡᱟᱦᱮᱨ ᱨᱮᱭᱟᱜ ᱥᱟᱯᱟᱵ ᱦᱩᱭᱩᱜ ᱠᱟᱱᱟ, ᱫᱟᱹᱲᱩᱣᱟᱹ ᱢᱮᱱᱟᱜᱼᱟ, ᱡᱚᱱᱚᱜ ᱢᱮᱱᱟᱜᱼᱟ, ᱱᱩᱭᱟᱜ ᱡᱟᱸᱜᱟ ᱨᱮ ᱯᱟᱹᱭᱲᱤ, ᱛᱤᱨᱮ ᱥᱟᱠᱚᱢ, ᱟᱨ ᱦᱚᱴᱚᱜ ᱨᱮ ᱢᱟᱞᱟ, ᱱᱩᱭᱟᱜ ᱢᱮᱱᱟᱜᱼᱟ᱾ ᱡᱟᱦᱮᱨ ᱨᱮᱭᱟᱜ ᱩᱱᱟᱹᱜ ᱥᱟᱯᱟᱵ ᱛᱟᱭ, ᱢᱟᱞᱟ, ᱢᱟᱱᱮ ᱥᱤᱠᱲᱤ ᱢᱟᱞᱟ, ᱥᱟᱠᱚᱢ, ᱯᱟᱹᱭᱲᱤ, ᱡᱚᱱᱚᱜ, ᱫᱟᱹᱣᱲᱟᱹ, ᱡᱟᱦᱮᱨ ᱮᱨᱟᱜ ᱠᱟᱱᱟ᱾ ᱦᱟᱴᱟᱜ ᱦᱚᱸ ᱡᱟᱦᱮᱨ ᱮᱨᱟᱜ ᱠᱟᱱ ᱜᱮᱭᱟ, ᱱᱟᱭᱠᱮᱭ ᱥᱟᱵᱟ᱾ ᱚᱱᱟ ᱫᱚ ᱦᱟᱴᱟᱜ ᱫᱚ ᱱᱟᱭᱠᱮ ᱫᱚ ᱡᱟᱦᱮᱨ ᱮᱨᱟ ᱫᱚ ᱵᱟᱭ ᱥᱟᱵᱟ᱾ ᱛᱟᱦᱚᱞᱮ ᱩᱱᱤ ᱚᱱᱟ ᱠᱚ ᱩᱱᱤ ᱡᱚᱠᱷᱚᱱ ᱡᱟᱦᱮᱨ ᱮᱨᱟ ᱵᱷᱚᱨᱚᱜᱼᱟ, ᱚᱱᱟ ᱡᱚᱛᱚ ᱢᱤᱫ ᱜᱷᱟᱹᱲᱤᱡ ᱛᱮ ᱦᱚᱨᱚᱜᱟ᱾ ᱠᱟᱹᱯᱤ ᱛᱟᱦᱮᱱᱟ, ᱠᱟᱹᱯᱤ ᱫᱚ ᱢᱟᱨᱟᱝ ᱵᱩᱨᱩᱣᱟᱜ ᱠᱟᱱᱟ, ᱢᱟᱨᱟᱝ ᱵᱩᱨᱩ ᱠᱟᱹᱯᱤ ᱜᱚᱜᱟ᱾ ᱫᱷᱚᱨᱚᱢ ᱡᱟᱦᱟᱸᱭ ᱛᱟᱦᱮᱱ ᱫᱚ, ᱱᱩᱭ ᱫᱚ ᱟᱜᱼᱥᱟᱨᱮ ᱦᱟᱛᱟᱣᱟ, ᱱᱩᱭ ᱫᱚ ᱟᱜᱼᱥᱟᱨ ᱠᱟᱱᱟ᱾ ᱟᱨ ᱵᱟᱹᱬᱥᱤ ᱦᱟᱯᱟ ᱫᱚ ᱢᱚᱬᱮ ᱠᱚ ᱛᱩᱨᱩᱭ ᱠᱚᱣᱟᱜ ᱠᱟᱱᱟ᱾ ᱛᱟᱦᱚᱞᱮ ᱟᱵᱚ ᱱᱚᱜᱼᱚᱭ ᱯᱩᱱᱭᱟᱹ ᱵᱚᱸᱜᱟ, ᱯᱩᱱᱭᱟᱹ ᱥᱟᱯᱟᱵ ᱢᱮᱱᱟᱜ ᱛᱟᱠᱚᱣᱟ, ᱯᱩᱱ ᱨᱚᱠᱚᱢᱟᱜ ᱥᱟᱯᱟᱵ ᱢᱮᱱᱟᱜ ᱛᱟᱠᱚᱣᱟ᱾ ᱛᱟᱦᱚᱞᱮ ᱱᱩᱠᱩ ᱚᱠᱚᱭ ᱠᱚ ᱪᱮᱫ ᱠᱚ ᱵᱟᱯᱞᱟ ᱨᱮ ᱪᱮᱫ ᱞᱮᱠᱟ ᱛᱮᱠᱚ ᱠᱟᱹᱢᱤᱭᱟ ᱠᱚ ᱱᱩᱠᱩ? ᱵᱟᱯᱞᱟ ᱨᱮ ᱢᱟᱨᱟᱝ ᱵᱩᱨᱩ ᱨᱩᱯ ᱨᱮ ᱡᱟᱶᱟᱭ ᱠᱚᱲᱟᱭ ᱛᱟᱦᱮᱱᱟ, ᱡᱟᱦᱮᱨ ᱮᱨᱟ ᱨᱩᱯ ᱨᱮ ᱵᱟᱹᱦᱩ ᱠᱩᱲᱤᱭ ᱛᱟᱦᱮᱱᱟ, ᱫᱷᱚᱨᱚᱢ ᱨᱩᱯ ᱨᱮ ᱞᱩᱝᱛᱤᱭ ᱛᱟᱦᱮᱱᱟ, ᱟᱨ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱟᱨ ᱩᱱᱠᱩ ᱮᱨᱟ ᱠᱚ ᱨᱩᱯ ᱨᱮ ᱢᱚᱬᱮ ᱠᱚ ᱛᱩᱨᱩᱭ ᱠᱚᱠᱚ ᱛᱟᱦᱮᱱᱟ᱾ ᱛᱚᱵᱮ ᱛᱚ ᱵᱟᱯᱞᱟ ᱦᱩᱭᱩᱜᱼᱟ, ᱵᱟᱠᱷᱟᱱ ᱪᱤᱠᱟᱹᱛᱮ ᱵᱟᱯᱞᱟ ᱦᱩᱭᱩᱜᱼᱟ? ᱟᱵᱚ ᱢᱤᱫᱴᱟᱝ ᱢᱚᱱᱮ ᱠᱟᱜ ᱢᱮ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱡᱩᱫᱤ ᱠᱷᱚᱸᱰ ᱵᱟᱵᱚᱱ ᱮᱢᱟ, ᱛᱟᱦᱚᱞᱮ ᱵᱟᱯᱞᱟ ᱨᱮ ᱱᱩᱠᱩ ᱛᱚ ᱦᱟᱸᱜ ᱡᱚᱛᱚ ᱦᱚᱲ ᱯᱟᱦᱴᱟ ᱵᱟᱝ ᱛᱟᱦᱮᱱ ᱠᱟᱱᱟ᱾ ᱡᱩᱫᱤ ᱫᱷᱚᱨᱚᱢ ᱵᱟᱵᱚᱱ ᱮᱢᱟᱭᱟ, ᱛᱟᱦᱚᱞᱮ ᱞᱩᱝᱛᱤ ᱫᱚ ᱚᱠᱟᱭᱮᱱᱟᱭ? ᱞᱩᱝᱛᱤ ᱵᱮᱜᱚᱨ ᱛᱚ ᱟᱨ ᱵᱟᱵᱚᱱ ᱵᱟᱯᱞᱟᱜᱼᱟ᱾ ᱛᱟᱨ ᱢᱟᱱᱮ ᱴᱷᱟᱹᱠᱩᱨᱮ ᱢᱮᱱ ᱠᱮᱫᱟ, ᱱᱩᱠᱤᱱ ᱢᱟᱨᱟᱝ ᱵᱩᱨᱩ ᱡᱟᱦᱮᱨ ᱮᱨᱟ ᱥᱤᱨᱡᱚᱱ ᱯᱟᱞᱟᱣ ᱫᱟᱲᱮ ᱠᱤᱱ ᱤᱫᱤᱭᱟ, ᱟᱢ ᱱᱚᱣᱟ ᱜᱚᱲᱚ ᱟᱹᱠᱤᱱ ᱢᱮ᱾ ᱟᱹᱞᱤᱧᱟᱜ ᱯᱟᱦᱴᱟ ᱠᱟᱱᱟ ᱡᱮ ᱟᱢ ᱦᱚᱸ ᱤᱧᱟᱹᱜ ᱯᱟᱦᱴᱟ ᱦᱟᱛᱟᱣ ᱠᱟᱛᱮ ᱱᱩᱠᱩᱣᱟᱜ ᱠᱟᱹᱢᱤ ᱨᱮ ᱜᱚᱲᱚᱜ ᱢᱮ᱾ ᱛᱟᱦᱚᱞᱮ ᱱᱚᱜᱼᱚᱭ ᱱᱚᱣᱟ ᱦᱚᱛᱮ ᱛᱮ ᱟᱨ ᱢᱚᱬᱮ ᱠᱚ ᱛᱩᱨᱩᱭ ᱠᱚᱫᱚ ᱩᱱᱠᱩ ᱚᱡᱚᱜ ᱡᱟᱯᱟᱜ, ᱠᱟᱨᱚᱱ ᱢᱚᱬᱮ ᱛᱩᱨᱩᱭ ᱠᱚ ᱵᱟᱠᱚ ᱵᱚᱸᱜᱟ ᱞᱮᱠᱷᱟᱱ, ᱢᱚᱬᱮ ᱠᱚ ᱛᱩᱨᱩᱭ ᱠᱚ ᱥᱩᱱᱩᱢ ᱥᱟᱥᱟᱝ ᱵᱟᱠᱚ ᱪᱟᱲᱦᱟᱣ ᱞᱮᱠᱷᱟᱱ, ᱱᱟᱭᱠᱮ ᱵᱟᱭ ᱵᱚᱸᱜᱟ ᱞᱮᱠᱷᱟᱱ, ᱱᱩᱠᱩ ᱢᱚᱬᱮ ᱡᱚᱲ, ᱢᱟᱱᱮ ᱦᱟᱲᱟᱢ, ᱢᱟᱱᱮ ᱢᱟᱹᱡᱷᱤ ᱦᱟᱲᱟᱢ, ᱢᱟᱹᱡᱷᱤ ᱵᱩᱰᱷᱤ ᱥᱮ ᱱᱟᱭᱠᱮ, ᱱᱟᱭᱠᱮ ᱮᱨᱟ ᱥᱮ ᱱᱩᱠᱩ ᱡᱚᱛᱚ ᱢᱚᱬᱮ ᱦᱚᱲ ᱵᱟᱠᱚ ᱚᱡᱚᱜ ᱞᱮᱠᱷᱟᱱ ᱫᱚ ᱟᱵᱚ ᱱᱩᱠᱩ ᱵᱟᱹᱦᱩ ᱥᱮ ᱡᱟᱶᱟᱭ ᱚᱡᱚᱜ ᱵᱟᱝ ᱦᱩᱭᱩᱜᱼᱟ᱾ ᱟᱵᱟᱨ ᱱᱩᱠᱩ ᱥᱟᱶᱛᱮ ᱞᱩᱝᱛᱤ ᱦᱚᱸᱠᱚ ᱚᱡᱚᱜ ᱜᱮᱭᱟ᱾ ᱛᱟᱦᱚᱞᱮ ᱚᱱᱟ ᱞᱮᱠᱟᱛᱮ ᱱᱩᱠᱩᱣᱟᱜ ᱱᱚᱣᱟ ᱚᱵᱚᱥᱛᱷᱟᱱ ᱦᱩᱭᱩᱜ ᱠᱟᱱᱟ᱾ ᱮᱨ ᱢᱚᱫᱽᱫᱷᱮ ᱨᱮ ᱱᱚᱝᱠᱟ ᱡᱚᱠᱷᱚᱱ ᱵᱟᱯᱞᱟ ᱦᱩᱭᱩᱜᱼᱟ, ᱩᱱᱫᱚ ᱢᱟᱨᱟᱝ ᱵᱩᱨᱩᱭ ᱢᱟᱲᱟᱝᱚᱜᱼᱟ, ᱡᱟᱦᱮᱨ ᱮᱨᱟ ᱫᱚ ᱵᱟᱭ ᱢᱟᱲᱟᱝᱚᱜᱼᱟ᱾ ᱟᱵᱚᱣᱟᱜ ᱡᱟᱦᱮᱨ ᱛᱷᱟᱱ ᱫᱚ ᱢᱟᱨᱟᱝ ᱵᱩᱨᱩ ᱛᱷᱟᱱ ᱫᱚ ᱵᱟᱝ ᱠᱟᱱᱟ, ᱱᱚᱣᱟ ᱫᱚ ᱡᱟᱦᱮᱨ ᱛᱷᱟᱱ ᱠᱟᱱᱟ᱾ ᱢᱟᱱᱮ ᱡᱟᱦᱮᱨ ᱮᱨᱟᱭ ᱢᱟᱲᱛᱮ ᱠᱟᱱ ᱠᱷᱟᱹᱛᱤᱨ ᱛᱮ ᱱᱚᱣᱟ ᱫᱚ ᱡᱟᱦᱮᱨ ᱛᱷᱟᱱ ᱠᱟᱱᱟ᱾ ᱢᱮᱱᱠᱷᱟᱱ ᱵᱟᱯᱞᱟ ᱨᱮᱫᱚ ᱢᱟᱨᱟᱝ ᱵᱩᱨᱩᱭ ᱢᱟᱲᱟᱝᱚᱜᱼᱟ᱾ ᱢᱟᱨᱟᱝ ᱵᱩᱨᱩᱭ ᱢᱟᱲᱟᱝᱚᱜᱼᱟ ᱢᱚᱛᱞᱚᱵ ᱠᱷᱟᱹᱛᱤᱨ ᱛᱮ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ᱾ ᱡᱟᱦᱮᱨ ᱛᱷᱟᱱ ᱨᱮ ᱡᱮᱢᱚᱱ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ᱾ ᱟᱨ ᱡᱚᱠᱷᱚᱱ ᱥᱩᱱᱩᱢ ᱥᱟᱥᱟᱝ ᱵᱚᱸᱜᱟ, ᱩᱱᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ᱾ ᱛᱟᱦᱚᱞᱮ ᱢᱟᱨᱟᱝ ᱵᱩᱨᱩ ᱡᱟᱦᱟᱸ ᱨᱮ ᱢᱟᱨᱟᱝᱚᱜᱼᱟ, ᱚᱸᱰᱮ ᱟᱵᱚ ᱠᱩᱲᱤ ᱦᱚᱯᱚᱱ ᱵᱟᱠᱚ ᱪᱟᱞᱟᱜᱼᱟ᱾ ᱟᱵᱚ ᱵᱟᱯᱞᱟ ᱠᱟᱹᱢᱤ ᱨᱮ ᱠᱩᱲᱤ ᱦᱚᱯᱚᱱ ᱵᱟᱠᱚ ᱪᱟᱞᱟᱜᱼᱟ᱾ ᱪᱮᱫᱟᱜ? ᱢᱟᱨᱟᱝ ᱵᱩᱨᱩᱭ ᱢᱟᱨᱟᱝᱚᱜᱼᱟ᱾ ᱟᱵᱚᱣᱟᱜ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱲᱭᱟᱹ ᱥᱤᱢ, ᱡᱟᱱᱛᱷᱟᱲ ᱥᱤᱢ ᱥᱮ ᱟᱵᱚᱣᱟᱜ ᱡᱮᱞᱮᱧ ᱰᱟᱦᱟᱨ ᱨᱮ ᱠᱩᱲᱤ ᱦᱚᱯᱚᱱ ᱵᱟᱠᱚ ᱪᱟᱞᱟᱜᱼᱟ᱾ ᱛᱟᱨ ᱠᱟᱨᱚᱱ ᱦᱩᱭᱩᱜ ᱠᱟᱱᱟ, ᱟᱵᱚ ᱢᱟᱨᱟᱝ ᱵᱩᱨᱩᱭ ᱢᱟᱨᱟᱝᱚᱜᱼᱟ᱾ ᱮᱠᱢᱟᱛᱨᱚ ᱡᱟᱦᱮᱨ ᱛᱷᱟᱱ ᱨᱮ ᱡᱟᱦᱮᱨ ᱮᱨᱟᱭ ᱢᱟᱨᱟᱝᱚᱜ ᱠᱷᱟᱹᱛᱤᱨ ᱛᱮ ᱟᱵᱚ ᱫᱚ ᱡᱟᱦᱮᱨ ᱛᱷᱟᱱ ᱨᱮ ᱡᱟᱦᱮᱨ ᱮᱨᱟᱭ ᱪᱟᱞᱟᱜᱼᱟ, ᱱᱟᱭᱠᱮ ᱮᱨᱟᱭ ᱪᱟᱞᱟᱜᱼᱟ, ᱟᱨᱚ ᱥᱟᱱᱟᱢ ᱠᱩᱲᱤ ᱦᱚᱯᱚᱱ ᱠᱚ ᱚᱱᱟ ᱥᱟᱦᱟᱡᱽᱡᱚ ᱨᱮᱠᱚ ᱪᱟᱞᱟᱜᱼᱟ᱾ ᱱᱚᱜᱼᱚ ᱱᱟ ᱠᱟᱱ ᱛᱟᱵᱚᱱᱟ ᱟᱵᱚᱣᱟᱜ ᱱᱚᱣᱟ ᱵᱚᱸᱜᱟ ᱵᱩᱨᱩ ᱨᱮᱱᱟᱜ ᱥᱟᱯᱟᱵ, ᱢᱤᱛᱷᱳᱞᱚᱡᱤ᱾ ᱟᱨᱚ ᱢᱤᱫᱴᱟᱝ ᱧᱮᱞᱚᱜ ᱠᱟᱱᱟ, ᱡᱚᱠᱷᱚᱱ ᱟᱵᱚᱣᱟᱜ ᱱᱚᱣᱟ ᱪᱷᱟᱹᱴᱭᱟᱹᱨ ᱦᱩᱭᱩᱜᱼᱟ, ᱢᱤᱫᱴᱟᱝ ᱪᱟᱪᱳ ᱪᱷᱟᱹᱴᱭᱟᱹᱨ, ᱵᱟᱨ ᱨᱚᱠᱚᱢ ᱪᱷᱟᱹᱴᱭᱟᱹᱨ ᱢᱮᱱᱟᱜ ᱛᱟᱵᱚᱱᱟ᱾ ᱢᱤᱫᱴᱟᱝ ᱱᱟᱨᱛᱟ ᱪᱷᱟᱹᱴᱭᱟᱹᱨ ᱨᱮ ᱢᱮᱱᱟᱜᱼᱟ, ᱢᱤᱫᱴᱟᱝ ᱪᱟᱪᱳ ᱪᱷᱟᱹᱴᱭᱟᱹᱨ ᱢᱮᱱᱟᱜᱼᱟ᱾ ᱪᱟᱪᱳ ᱪᱷᱟᱹᱴᱭᱟᱹᱨ ᱨᱮ ᱟᱵᱚ ᱫᱚ ᱫᱷᱚᱨᱚᱢᱮ ᱢᱟᱲᱟᱝᱚᱜᱼᱟ, ᱢᱟᱱᱮ ᱩᱱᱤ ᱦᱚᱸ ᱫᱷᱚᱨᱚᱢ ᱵᱚᱱ ᱮᱢᱟᱭᱟ᱾ ᱪᱮᱫ ᱛᱮ ᱦᱟᱛᱟᱣᱟ ᱱᱩᱭ ᱫᱚ? ᱱᱩᱭ ᱫᱚ ᱦᱟᱺᱰᱤ ᱵᱟᱭ ᱦᱟᱛᱟᱣᱟ, ᱱᱩᱭ ᱫᱚ ᱫᱟᱜ ᱛᱮᱜᱮ ᱦᱟᱛᱟᱣᱟᱭ᱾ ᱟᱨ ᱚᱱᱟ ᱯᱚᱨ ᱢᱟᱨᱟᱝ ᱫᱷᱟᱨᱮ ᱫᱷᱚᱨᱚᱢ ᱯᱟᱱᱛᱮ ᱨᱮ ᱢᱟᱨᱟᱝ ᱵᱩᱨᱩᱭ ᱦᱟᱛᱟᱣᱟ᱾ ᱯᱳᱭᱞᱳ ᱫᱟᱜ ᱛᱮᱜᱮ ᱪᱷᱟᱹᱴᱭᱟᱹᱨ ᱦᱩᱭᱩᱜᱼᱟ, ᱦᱟᱺᱰᱤ ᱛᱮᱫᱚ ᱪᱷᱟᱹᱴᱭᱟᱹᱨ ᱫᱚ ᱵᱟᱝ ᱦᱩᱭᱩᱜᱼᱟ᱾ ᱦᱟᱺᱰᱤ ᱛᱮᱫᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱦᱩᱭᱩᱜᱼᱟ, ᱟᱨ ᱩᱱᱠᱤᱱ ᱟᱹᱭᱩᱨ ᱞᱟᱹᱜᱤᱫ ᱛᱮ ᱞᱤᱴᱟᱹᱣᱟᱜ ᱞᱟᱜᱟᱜᱼᱟ, ᱢᱟᱱᱮ ᱢᱟᱨᱟᱝ ᱵᱩᱨᱩ ᱞᱟᱜᱟᱜᱼᱟ᱾ ᱵᱟᱨ ᱴᱩᱠᱩᱡ ᱦᱟᱺᱰᱤ ᱞᱟᱜᱟᱜᱼᱟ᱾ ᱢᱤᱫᱴᱟᱝ ᱦᱩᱭᱩᱜ ᱠᱟᱱᱟ ᱟᱵᱚ ᱛᱟᱝ ᱦᱟᱺᱰᱤ, ᱢᱟᱨᱟᱝ ᱵᱩᱨᱩ ᱞᱟᱹᱜᱤᱫ ᱢᱤᱫ ᱴᱩᱠᱩᱡ ᱨᱮᱱᱟᱜ, ᱟᱨ ᱢᱤᱫᱴᱟᱝ ᱫᱚ ᱵᱚᱰᱚᱡ ᱦᱟᱺᱰᱤ, ᱚᱱᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ᱾ ᱛᱟᱦᱚᱞᱮ ᱟᱵᱚ ᱵᱚᱰᱚᱡ ᱦᱟᱺᱰᱤ ᱢᱟᱱᱮ ᱢᱮᱨᱟ ᱟᱨ ᱨᱟᱥᱟ ᱢᱮᱥᱟ ᱢᱮᱱᱟᱜᱼᱟ, ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱢᱮᱥᱟ ᱢᱮᱱᱟᱜᱼᱟ᱾ ᱚᱱᱟ ᱫᱚ ᱚᱱᱠᱟ ᱠᱞᱚᱥ ᱛᱮ ᱵᱷᱟᱸᱡᱽ ᱠᱟᱛᱮ ᱜᱮ ᱦᱩᱭᱩᱜᱼᱟ᱾ ᱛᱟᱦᱚᱞᱮ ᱚᱱᱟ ᱞᱟᱹᱜᱤᱫ ᱟᱵᱚ ᱚᱱᱟ ᱞᱟᱜᱟᱜᱼᱟ, ᱟᱨ ᱵᱟᱠᱷᱟᱱ ᱫᱚ ᱫᱟᱜ ᱛᱮᱜᱮ ᱵᱚᱱ ᱥᱩᱯᱨᱩᱫ ᱠᱚᱣᱟ᱾ ᱟᱫᱚ ᱱᱚᱜᱼᱚᱭ ᱛᱟᱵᱚᱱ ᱟᱵᱚ ᱵᱚᱸᱜᱟ ᱵᱩᱨᱩ ᱦᱟᱱᱛᱮ ᱱᱟᱛᱮ ᱦᱟᱹᱴᱤᱧ ᱨᱮᱱᱟᱜ ᱵᱷᱟᱜᱽ ᱠᱟᱱ ᱛᱟᱵᱚᱱᱟ, ᱱᱚᱜᱼᱚ ᱱᱚᱣᱟ ᱠᱟᱛᱷᱟ᱾ ᱛᱚ ᱱᱚᱰᱮ ᱟᱨ ᱢᱤᱫᱴᱮᱱ ᱡᱟᱦᱟᱸᱭ ᱯᱮᱱᱮ ᱵᱚᱸᱜᱟ ᱧᱩᱛᱩᱢ ᱞᱟᱹᱭ ᱠᱮᱫ ᱛᱟᱵᱚᱱᱟ, ᱪᱷᱟᱹᱴᱭᱟᱹᱨ ᱨᱮ ᱫᱷᱚᱨᱚᱢ ᱯᱳᱭᱞᱳ ᱠᱟᱱᱟ, ᱢᱟᱨᱟᱝ ᱵᱩᱨᱩ, ᱛᱟᱨᱯᱚᱨ ᱟᱫᱚ ᱦᱚᱸᱜᱼᱚ ᱱᱩᱠᱩ ᱡᱟᱦᱟᱸ ᱟᱨᱦᱚᱸ ᱱᱩᱭ ᱫᱷᱚᱨᱚᱢᱟᱜ ᱡᱟᱦᱟᱸ ᱟᱵᱚ ᱵᱟᱯᱞᱟ ᱠᱚᱨᱮ ᱡᱟᱦᱟᱸ ᱥᱤᱸᱫᱩᱨ, ᱫᱩᱨᱤ ᱥᱤᱸᱫᱩᱨ, ᱟᱨᱦᱚᱸ ᱡᱟᱦᱟᱸ ᱱᱤᱭᱟᱹ ᱠᱚ ᱡᱩᱫᱤᱢ ᱮᱴᱟᱜ ᱞᱟᱹᱭᱟᱜ ᱠᱷᱟᱱ, ᱡᱟᱦᱟᱸ ᱫᱚ ᱟᱵᱚ ᱢᱤᱫᱴᱮᱱ ᱡᱟᱹᱛᱤ ᱵᱟᱦᱮᱨ ᱨᱮ ᱪᱟᱞᱟᱣ ᱞᱮᱱᱠᱷᱟᱱ ᱱᱩᱭ ᱫᱷᱚᱨᱚᱢ ᱫᱚ ᱱᱩᱭ ᱜᱮ ᱡᱚᱢ ᱡᱟᱹᱛᱤ ᱛᱟᱞᱟᱛᱮ ᱡᱟᱹᱛᱤ ᱨᱮ ᱦᱤᱡᱩᱜ ᱠᱟᱱᱟ ᱥᱮ ᱫᱷᱚᱨᱚᱢ ᱨᱮ ᱦᱤᱡᱩᱜ ᱠᱟᱱᱟ, ᱚᱸᱰᱮ ᱜᱮ ᱱᱩᱭ ᱠᱷᱚᱸᱴ ᱧᱟᱢ᱾ ᱦᱮᱸ, ᱦᱮᱸ, ᱦᱮᱸ᱾ ᱦᱳᱭ, ᱦᱳᱭ᱾ ᱠᱷᱩᱵ ᱡᱚᱛᱷᱟᱛ ᱜᱮ ᱠᱩᱠᱞᱤ ᱠᱟᱱᱟ᱾ ᱠᱟᱛᱷᱟ ᱦᱩᱭᱩᱜ ᱠᱟᱱᱟ, ᱟᱵᱚ ᱫᱷᱚᱨᱚᱢ ᱫᱚ ᱟᱨᱣᱟ ᱥᱤᱸᱫᱩᱨᱮ ᱦᱟᱛᱟᱣᱟ᱾ ᱟᱵᱚ ᱡᱟᱦᱟᱸ ᱵᱟᱯᱞᱟ ᱨᱮ ᱤᱛᱩᱫ ᱦᱩᱭᱩᱜ ᱠᱟᱱ ᱫᱚ, ᱡᱮᱢᱚᱱ ᱦᱩᱭᱩᱜ ᱠᱟᱱᱟ, ᱡᱟᱦᱮᱨ ᱮᱨᱟ ᱫᱟᱹᱲᱩᱣᱟᱹᱭ ᱮᱢᱚᱜ ᱠᱟᱱᱟ, ᱩᱱᱤ ᱥᱤᱸᱫᱩᱨ ᱞᱩᱜᱽᱲᱤᱭ ᱮᱢᱚᱜ ᱠᱟᱱᱟ, ᱥᱟᱠᱚᱢᱮ ᱮᱢᱚᱜ ᱠᱟᱱᱟ, ᱢᱟᱨᱟᱝ ᱵᱩᱨᱩ ᱟᱭᱟᱜ ᱫᱷᱩᱛᱤ ᱮᱢᱚᱜ ᱠᱟᱱᱟ, ᱥᱤᱸᱫᱩᱨ ᱫᱷᱩᱛᱤ ᱮᱢᱚᱜ ᱠᱟᱱᱟ, ᱫᱷᱚᱨᱚᱢ ᱫᱚ ᱥᱤᱸᱫᱩᱨᱮ ᱮᱢᱚᱜ ᱠᱟᱱᱟ᱾ ᱚᱱᱟ ᱫᱚ ᱫᱷᱩᱲᱤ ᱥᱤᱸᱫᱩᱨ ᱛᱮ ᱟᱵᱚ ᱵᱟᱹᱦᱩ ᱵᱚᱱ ᱤᱛᱩᱫᱮᱭᱟ᱾ ᱥᱩᱱᱩᱢ ᱥᱤᱸᱫᱩᱨ ᱚᱱᱟ ᱫᱚ ᱵᱟᱵᱚᱱ ᱞᱟᱜᱟᱣᱟ᱾ ᱟᱵᱚ ᱚᱛ ᱨᱮ ᱵᱚᱸᱜᱟᱭᱟ, ᱚᱱᱟ ᱵᱚᱸᱜᱟ ᱜᱮ ᱤᱛᱟᱹᱫ ᱛᱮᱜᱮ ᱥᱩᱱᱩᱢ ᱥᱤᱸᱫᱩᱨ ᱛᱮ, ᱚᱱᱟ ᱟᱨᱣᱟ ᱥᱤᱸᱫᱩᱨ ᱛᱮ, ᱫᱷᱩᱲᱤ ᱥᱤᱸᱫᱩᱨ ᱛᱮ ᱵᱟᱹᱦᱩ ᱵᱚᱱ ᱤᱛᱩᱫ ᱠᱚᱣᱟ᱾ ᱥᱟᱱᱟᱢ ᱵᱟᱹᱦᱩ ᱚᱱᱠᱟ ᱛᱮᱵᱚᱱ ᱤᱛᱩᱫ ᱠᱟᱫ ᱠᱚᱣᱟ᱾ ᱚᱱᱟᱛᱮ ᱩᱱᱠᱩ ᱫᱚᱠᱚ ᱵᱟᱦᱟ ᱫᱟᱲᱮᱭᱟᱜᱼᱟ᱾ ᱱᱚᱣᱟ ᱫᱚ ᱵᱤᱱ ᱰᱟᱹᱱᱴᱤᱡ ᱵᱟᱦᱟ ᱠᱟᱱᱟ᱾ ᱛᱟᱦᱚᱞᱮ ᱮᱴᱟᱜ ᱮᱴᱟᱜ ᱡᱟᱦᱮᱨ ᱛᱷᱟᱱ ᱨᱮ, ᱟᱵᱚ ᱡᱟᱦᱮᱨ ᱛᱷᱟᱱ ᱨᱮᱱᱟᱜ ᱡᱟᱦᱟᱱᱟᱜ ᱵᱚᱸᱜᱟ ᱵᱩᱨᱩ ᱨᱮᱜᱮ, ᱡᱟᱦᱮᱨ ᱛᱷᱟᱱ, ᱢᱟᱜᱽ ᱥᱤᱢ, ᱜᱚᱴ ᱥᱤᱢ, ᱮᱨᱚᱜ ᱥᱤᱢ, ᱡᱮᱞᱤ ᱦᱟᱹᱨᱭᱟᱹᱲ ᱥᱤᱢ, ᱛᱤᱱᱟᱹᱜ ᱵᱚᱸᱜᱟ ᱵᱩᱨᱩ, ᱫᱤᱥᱚᱢ ᱵᱚᱸᱜᱟ ᱢᱮᱱᱟᱜ ᱛᱟᱵᱚᱱ ᱫᱚ, ᱱᱚᱣᱟ ᱵᱚᱸᱜᱟ ᱨᱮ ᱟᱵᱚ ᱡᱟᱦᱮᱨ ᱮᱨᱟ ᱫᱚ ᱥᱩᱱᱩᱢ ᱥᱤᱸᱫᱩᱨ, ᱢᱟᱨᱟᱝ ᱠᱷᱚᱸᱰ ᱨᱮᱵᱚᱱ ᱮᱢᱟᱭᱟ, ᱢᱟᱨᱟᱝ ᱵᱩᱨᱩ ᱦᱚᱸ ᱥᱩᱱᱩᱢ ᱥᱤᱸᱫᱩᱨ, ᱢᱮᱱᱠᱷᱟᱱ ᱫᱷᱚᱨᱚᱢ ᱫᱚ ᱟᱨᱣᱟ ᱥᱤᱸᱫᱩᱨ᱾ ᱫᱷᱚᱨᱚᱢ ᱫᱚ ᱟᱨᱣᱟ ᱥᱤᱸᱫᱩᱨ ᱜᱮ ᱪᱚᱞᱟ᱾ ᱟᱨ ᱢᱚᱬᱮ ᱠᱚ ᱛᱩᱨᱩᱭ ᱠᱚᱦᱚᱸ ᱥᱩᱱᱩᱢ ᱥᱤᱸᱫᱩᱨ᱾ ᱱᱚᱣᱟ ᱢᱚᱫᱽᱫᱷᱮ ᱨᱮ ᱢᱤᱫᱴᱟᱝ ᱵᱷᱟᱜᱽ ᱢᱮᱱᱟᱜᱼᱟ, ᱟᱨᱚ ᱦᱟᱯᱲᱟᱢ ᱵᱚᱸᱜᱟ ᱢᱮᱱᱟᱜ ᱠᱚᱣᱟ, ᱱᱩᱠᱩ ᱫᱚ ᱥᱩᱱᱩᱢ ᱥᱤᱸᱫᱩᱨ ᱵᱟᱠᱚ ᱦᱟᱛᱟᱣᱟ᱾ ᱛᱟᱦᱚᱞᱮ ᱱᱚᱣᱟ ᱟᱵᱚ ᱱᱚᱜᱼᱚᱭ ᱫᱷᱚᱨᱚᱢᱟᱜ ᱫᱚ ᱱᱚᱣᱟ ᱟᱨᱣᱟ ᱥᱤᱸᱫᱩᱨ ᱠᱟᱱᱟ᱾ ᱛᱤᱥ ᱫᱷᱚᱨᱚᱢ ᱟᱵᱚ ᱛᱟᱞᱟ ᱨᱮᱵᱚᱱ ᱟᱹᱜᱩᱭᱮᱭᱟ? ᱢᱤᱫᱴᱟᱝ ᱦᱚᱲ ᱡᱩᱫᱤ ᱡᱟᱹᱛᱤ ᱵᱟᱦᱨᱮ ᱪᱟᱞᱟᱣ ᱮᱱᱟ, ᱢᱚᱱᱮ ᱠᱟᱜ ᱢᱮ ᱮᱴᱟᱜ ᱡᱟᱹᱛᱤ ᱨᱮ ᱥᱮᱱ ᱮᱱᱟᱭ, ᱥᱮᱱ ᱮᱱᱟᱭ ᱢᱟᱱᱮ ᱫᱷᱚᱨᱚᱢᱮ ᱯᱟᱞᱴᱟᱣ ᱠᱮᱫᱟ, ᱦᱟᱱᱛᱮ ᱪᱟᱞᱟᱣ ᱮᱱᱟᱭ, ᱛᱟᱦᱚᱞᱮ ᱡᱚᱢ ᱡᱟᱹᱛᱤ ᱦᱩᱭᱩᱜᱼᱟ᱾ ᱨᱩᱣᱟᱹᱲ ᱦᱤᱡᱩᱜ ᱠᱟᱱᱟᱭ᱾ ᱱᱩᱠᱩ ᱫᱚ ᱢᱤᱫᱴᱟᱝ ᱠᱚ ᱞᱟᱹᱭᱫᱟ, ᱦᱤᱱᱫᱤ ᱛᱮᱠᱚ ᱞᱟᱹᱭᱟ ᱜᱷᱚᱨ ᱣᱟᱯᱥᱤ, ᱢᱟᱱᱮ ᱮᱴᱟᱜ ᱫᱷᱚᱨᱚᱢᱮ ᱪᱟᱞᱟᱣᱱᱟ, ᱨᱩᱣᱟᱹᱲ ᱦᱤᱡᱩᱜ ᱠᱟᱱᱟᱭ᱾ ᱱᱚᱝᱠᱟᱱ ᱨᱩᱣᱟᱹᱲ ᱦᱤᱡᱩᱜ ᱨᱮ ᱱᱩᱭ ᱫᱚ ᱡᱚᱢ ᱡᱟᱹᱛᱤ ᱦᱩᱭᱩᱜᱼᱟ᱾ ᱚᱠᱚᱭ ᱠᱚ ᱡᱚᱢ ᱡᱟᱹᱛᱤ ᱦᱩᱭᱩᱜᱼᱟ? ᱱᱚᱣᱟ ᱡᱚᱢ ᱡᱟᱹᱛᱤ ᱨᱮ ᱴᱤᱠᱟᱹ ᱢᱩᱨᱢᱩ ᱡᱟᱦᱟᱸᱭ ᱢᱮᱱᱟᱜ ᱠᱚᱫᱚ, ᱱᱩᱠᱩ ᱠᱚ ᱵᱚᱸᱜᱟ ᱵᱩᱨᱩᱭᱟ᱾ ᱚᱱᱠᱟᱱ ᱢᱩᱨᱢᱩ ᱦᱚᱲ ᱢᱮᱱᱟᱜ ᱠᱚᱣᱟ, ᱱᱩᱠᱩ ᱦᱚᱲ ᱠᱚ ᱵᱚᱸᱜᱟ ᱵᱩᱨᱩᱭᱟ᱾ ᱛᱟᱦᱚᱞᱮ ᱱᱚᱣᱟ ᱨᱮ ᱢᱟᱹᱡᱷᱤ ᱵᱟᱹᱭᱥᱤ ᱨᱮ, ᱢᱟᱹᱡᱷᱤ ᱤᱭᱟᱹ ᱨᱮ ᱟᱨᱚ ᱚᱱᱛᱚᱛᱚ ᱢᱚᱬᱮ ᱢᱟᱹᱡᱷᱤ ᱵᱟᱠᱷᱟᱱ ᱫᱚ ᱡᱚᱢ ᱡᱟᱹᱛᱤ ᱫᱚ ᱵᱟᱝ ᱦᱩᱭᱩᱜᱼᱟ᱾ ᱱᱚᱜᱼᱚ ᱱᱚᱣᱟ ᱡᱚᱢ ᱡᱟᱹᱛᱤ ᱨᱮ ᱟᱫᱚ ᱡᱟᱦᱟᱸᱭ ᱠᱚ ᱡᱚᱢ ᱡᱟᱹᱛᱤᱭᱟ, ᱱᱩᱭ ᱫᱚ ᱢᱟᱱᱮ ᱠᱩᱞᱦᱤ ᱨᱮ ᱥᱮ ᱛᱟᱞᱟ ᱠᱩᱞᱦᱤ ᱨᱮ ᱥᱮ ᱡᱟᱦᱟᱸᱭ ᱚᱲᱟᱜ ᱠᱚ ᱦᱚᱭ ᱠᱚ ᱡᱚᱢ ᱡᱟᱹᱛᱤ ᱠᱟᱱ, ᱱᱩᱭᱟᱜ ᱚᱱᱟ ᱪᱷᱟᱴᱠᱟ ᱠᱩᱞᱦᱤ ᱨᱮ, ᱥᱮ ᱟᱨ ᱢᱟᱹᱡᱷᱤ ᱛᱷᱟᱱ ᱢᱮᱱᱟᱜᱼᱟ, ᱢᱟᱹᱡᱷᱤ ᱛᱷᱟᱱ ᱥᱟᱢᱟᱝ ᱨᱮ, ᱚᱸᱰᱮ ᱫᱚ ᱱᱩᱭ ᱫᱷᱚᱨᱚᱢ ᱧᱩᱛᱩᱢ ᱛᱮ ᱜᱚᱞᱟ ᱵᱚᱫᱟ ᱥᱮ ᱟᱨᱟᱜ ᱵᱚᱫᱟ ᱩᱱᱤ ᱠᱚ ᱢᱟᱜᱮᱭᱟ᱾ ᱱᱩᱭ ᱮᱢ ᱠᱟᱛᱮ, ᱱᱩᱭ ᱫᱷᱚᱨᱚᱢ ᱧᱩᱛᱩᱢ ᱛᱮ ᱱᱚᱣᱟ ᱥᱩᱯᱨᱩᱫ ᱠᱟᱛᱮ, ᱱᱩᱭ ᱢᱟᱜ ᱠᱟᱛᱮ, ᱱᱩᱭ ᱟᱵᱚ ᱩᱱᱤ ᱦᱚᱲ ᱵᱚᱱ ᱡᱚᱢ ᱡᱟᱹᱛᱤᱭᱟ᱾ ᱛᱟᱦᱚᱞᱮ ᱫᱷᱚᱨᱚᱢ ᱡᱩᱫᱤ ᱟᱵᱚ ᱡᱟᱦᱮᱨ ᱛᱷᱟᱱ ᱨᱮ ᱠᱷᱚᱸᱰ ᱵᱟᱵᱚᱱ ᱮᱢᱟᱭᱟ, ᱛᱟᱦᱚᱞᱮ ᱫᱷᱚᱨᱚᱢ ᱟᱵᱚ ᱱᱚᱜᱼᱚ ᱱᱟ ᱡᱚᱢ ᱡᱟᱹᱛᱤ ᱨᱮ ᱚᱠᱟ ᱨᱮᱵᱚᱱ ᱧᱟᱢᱮᱭᱟ? ᱱᱩᱭ ᱩᱱᱤ ᱮᱢᱟᱭ ᱜᱮ ᱦᱩᱭᱩᱜᱼᱟ᱾ ᱛᱤᱱᱟᱹᱜ ᱵᱚᱸᱜᱟ ᱠᱚ ᱠᱟᱹᱢᱤᱭᱟ, ᱥᱟᱱᱟᱢ ᱮᱢᱟ ᱠᱚ ᱦᱩᱭᱩᱜᱼᱟ ᱛᱚ᱾ ᱛᱟᱦᱚᱞᱮ ᱚᱱᱟ ᱨᱮ, ᱚᱱᱟ ᱦᱚᱛᱮᱡ ᱛᱮ ᱜᱚᱞᱟ ᱵᱚᱫᱟ ᱞᱟᱜᱟᱜᱼᱟ᱾ ᱜᱚᱞᱟ ᱵᱚᱫᱟ ᱢᱟᱱᱮ ᱟᱨᱟᱜ ᱵᱚᱫᱟ ᱠᱟᱱᱟᱭ᱾ ᱛᱟᱦᱚᱞᱮ ᱱᱩᱭ ᱟᱨᱟᱜ ᱵᱚᱫᱟ ᱟᱵᱚ ᱡᱚᱢ ᱡᱟᱹᱛᱤ ᱨᱮ ᱩᱱᱤ ᱚᱸᱰᱮ ᱮᱢ ᱠᱟᱛᱮ ᱫᱮᱥ ᱫᱤᱥᱚᱢ ᱚᱱᱟ ᱵᱚᱸᱜᱟ ᱵᱩᱨᱩ ᱛᱟᱞᱟᱛᱮ ᱡᱮ ᱢᱟ ᱜᱚᱸᱥᱟᱭ ᱱᱚᱜᱼᱚᱭ ᱛᱮᱦᱮᱧ ᱱᱩᱭ ᱫᱚ ᱱᱚᱣᱟ ᱡᱟᱹᱛᱤ ᱠᱷᱚᱱᱟᱜ ᱪᱟᱞᱟᱣ ᱞᱮᱱᱟ, ᱥᱮ ᱫᱩᱠ ᱨᱮ ᱯᱟᱯ ᱨᱮ ᱦᱟᱱᱛᱮ ᱱᱟᱛᱮ ᱞᱮᱱᱟᱭ, ᱢᱟ ᱛᱮᱦᱮᱧ ᱫᱚ ᱟᱢ ᱴᱷᱮᱱᱮ ᱦᱤᱡᱩᱜ ᱠᱟᱱᱟ, ᱢᱟ ᱟᱢᱟᱜ ᱱᱚᱣᱟ ᱫᱷᱚᱨᱚᱢ ᱨᱮ, ᱥᱟᱹᱨᱤ ᱫᱷᱚᱨᱚᱢ ᱨᱮ ᱟᱛᱟᱝ ᱠᱟᱭ ᱛᱮᱞᱟ ᱠᱟᱭ ᱢᱮ᱾ ᱥᱟᱹᱨᱤ ᱫᱷᱚᱨᱚᱢ ᱨᱮᱜᱮ ᱢᱟᱹᱡᱷᱤ ᱵᱮᱵᱚᱥᱛᱷᱟ ᱢᱮᱱᱟᱜᱼᱟ, ᱮᱴᱟᱜ ᱫᱷᱚᱨᱚᱢ ᱨᱮᱫᱚ ᱢᱟᱹᱡᱷᱤ ᱵᱮᱵᱚᱥᱛᱷᱟ ᱵᱟᱹᱱᱩᱜᱼᱟ᱾ ᱥᱟᱹᱨᱤ ᱫᱷᱚᱨᱚᱢ ᱠᱷᱩᱱᱴᱤ ᱜᱮ ᱡᱟᱦᱮᱨ ᱛᱷᱟᱱ ᱠᱟᱱᱟ, ᱮᱴᱟᱜ ᱫᱷᱚᱨᱚᱢ ᱨᱮᱱᱟᱜ ᱫᱷᱚᱨᱚᱢ ᱠᱷᱩᱱᱴᱤ ᱫᱚ ᱡᱟᱦᱮᱨ ᱛᱷᱟᱱ ᱵᱟᱝ ᱠᱟᱱᱟ᱾ ᱟᱨ ᱥᱟᱹᱨᱤ ᱫᱷᱚᱨᱚᱢ ᱨᱮᱱᱟᱜ ᱥᱮᱨᱣᱟ ᱨᱮᱜᱮ ᱟᱵᱚ ᱡᱚᱛᱚ ᱵᱚᱱ ᱧᱟᱢ ᱠᱚᱣᱟ᱾ ᱥᱟᱹᱨᱤ ᱫᱷᱚᱨᱚᱢ ᱡᱚᱢᱥᱤᱢ ᱵᱤᱱᱛᱤ ᱨᱮᱜᱮ ᱟᱵᱚ ᱞᱤᱴᱟᱹ ᱵᱚᱱ ᱧᱟᱢᱮᱭᱟ, ᱥᱮ ᱴᱷᱟᱹᱠᱩᱨ ᱴᱷᱟᱹᱠᱨᱟᱹᱱ ᱵᱚᱱ ᱧᱟᱢ ᱠᱤᱱᱟᱹ, ᱡᱟᱦᱮᱨ ᱮᱨᱟ ᱵᱚᱱ ᱧᱟᱢᱟ, ᱡᱟᱦᱮᱨ ᱛᱷᱟᱱ ᱵᱚᱱ ᱧᱟᱢᱟ, ᱟᱵᱚ ᱜᱚᱡ ᱜᱩᱨ ᱨᱮᱱᱟᱜ ᱛᱮᱞᱦᱟᱱ ᱵᱷᱟᱸᱰᱟᱱ, ᱤᱸᱫᱟᱹᱱ ᱥᱤᱧ ᱢᱟᱸᱫᱟᱱ ᱥᱤᱧ ᱵᱚᱱ ᱧᱟᱢᱮᱭᱟ, ᱤᱸᱫᱟᱹᱱ ᱥᱤᱧ ᱢᱟᱸᱫᱟᱱ ᱥᱤᱧ ᱛᱟᱹᱠᱤᱱ ᱵᱚᱱ ᱧᱟᱢ ᱠᱤᱱᱟ, ᱟᱯᱟᱛ ᱛᱮ ᱢᱩᱨᱩᱢ ᱦᱚᱯᱚᱱ ᱵᱚᱱ ᱧᱟᱢᱮᱭᱟ, ᱱᱚᱣᱟ ᱧᱟᱢᱮᱭᱟ ᱵᱚᱱ᱾ ᱛᱟᱦᱚᱞᱮ ᱚᱱᱟ ᱞᱮᱠᱟ ᱱᱚᱣᱟ ᱫᱚ ᱥᱟᱹᱨᱤ ᱫᱷᱚᱨᱚᱢ ᱨᱮᱱᱟᱜ, ᱱᱚᱣᱟ ᱫᱷᱚᱨᱚᱢ ᱨᱮᱱᱟᱜ ᱵᱮᱵᱚᱥᱛᱷᱟ ᱨᱮ ᱟᱵᱚ ᱡᱟᱹᱛᱤ ᱛᱮ ᱟᱹᱜᱩ ᱨᱩᱣᱟᱹᱲ ᱨᱮ ᱟᱵᱚ ᱜᱚᱞᱟ ᱵᱚᱫᱟ ᱥᱮ ᱫᱷᱚᱨᱚᱢ ᱧᱩᱛᱩᱢ ᱛᱮ ᱫᱟᱲᱮ ᱟᱹᱛᱤᱧ ᱠᱟᱛᱮ ᱟᱹᱜᱩᱭᱟᱵᱚᱱ᱾ ᱱᱚᱣᱟ ᱠᱟᱛᱷᱟ᱾ ᱵᱚᱱ ᱟᱸᱡᱚᱢ ᱠᱮᱫᱟ, ᱡᱟᱦᱟᱸ ᱫᱚ ᱟᱵᱚ ᱢᱤᱢᱤᱫᱴᱮᱱ ᱥᱚᱢᱟᱡᱽ ᱫᱚᱨᱥᱚᱱ ᱢᱮᱱᱟᱜ ᱛᱟᱵᱚᱱᱟ, ᱡᱟᱦᱟᱸ ᱫᱚ ᱡᱟᱦᱮᱨ ᱛᱷᱟᱱ ᱨᱮᱱᱟᱜ ᱛᱮᱛᱮᱫ ᱠᱟᱛᱷᱟ ᱪᱮᱫ ᱠᱟᱱᱟ, ᱟᱵᱚ ᱟᱛᱳ ᱚᱲᱟᱜ ᱥᱟᱶ ᱪᱮᱫ ᱢᱤᱞ ᱢᱮᱱᱟᱜ ᱛᱟᱵᱚᱱᱟ, ᱡᱟᱦᱟᱸ ᱵᱚᱱ ᱵᱟᱯᱞᱟ ᱞᱮᱱᱠᱷᱟᱱ ᱚᱸᱰᱮ ᱨᱮ ᱥᱩᱱᱩᱢ ᱥᱟᱥᱟᱝ, ᱟᱨ ᱩᱱᱠᱩ ᱵᱚᱸᱜᱟ ᱫᱚ ᱚᱠᱚᱭ ᱠᱟᱱᱟ ᱠᱚ, ᱚᱠᱟ ᱵᱷᱟᱵᱽ ᱨᱮ ᱢᱮᱱᱟᱜ ᱠᱚ ᱛᱟᱵᱚᱱᱟ, ᱥᱮ ᱢᱟᱨᱟᱝ ᱵᱩᱨᱩ ᱥᱮ ᱡᱟᱦᱮᱨ ᱮᱨᱟ ᱥᱮ ᱫᱷᱚᱨᱚᱢ ᱢᱚᱬᱮ ᱠᱚ ᱛᱩᱨᱩᱭ ᱠᱚ ᱚᱠᱟ ᱚᱠᱟ ᱵᱷᱟᱵᱽ ᱨᱮ ᱢᱮᱱᱟᱜ ᱠᱚᱣᱟ, ᱟᱨ ᱱᱩᱭ ᱢᱟᱨᱟᱝ ᱵᱩᱨᱩ ᱚᱠᱟ ᱡᱚᱠᱷᱚᱡ ᱞᱟᱦᱟᱜᱼᱟᱭ, ᱡᱟᱦᱮᱨ ᱮᱨᱟ ᱚᱠᱟ ᱡᱚᱠᱷᱚᱡ ᱞᱟᱦᱟᱜᱼᱟᱭ, ᱫᱷᱚᱨᱚᱢ ᱚᱠᱟ ᱡᱚᱠᱷᱚᱡ ᱮ ᱞᱟᱦᱟᱜᱼᱟᱭ, ᱱᱤᱭᱟᱹ ᱠᱟᱛᱷᱟ ᱠᱚᱭ ᱢᱮᱱ ᱥᱚᱫᱚᱨ ᱠᱮᱫ ᱛᱟᱵᱚᱱᱟᱭ᱾ ᱟᱨ ᱵᱟᱯᱞᱟ ᱠᱚᱨᱮ ᱟᱹᱰᱤ ᱠᱤᱪᱷᱩ ᱜᱮ, ᱱᱚᱜᱼᱚᱭ ᱫᱷᱩᱲᱤ ᱥᱤᱸᱫᱩᱨ, ᱟᱨᱦᱚᱸ ᱜᱚᱞᱟ ᱵᱚᱫᱟ, ᱡᱟᱦᱟᱸ ᱠᱚ ᱟᱵᱚ ᱢᱟᱜ ᱢᱚᱬᱮ ᱠᱚᱨᱮ ᱵᱚᱱ ᱧᱟᱢᱟ, ᱟᱨᱦᱚᱸ ᱡᱚᱠᱷᱚᱱ ᱡᱟᱹᱛᱤ ᱛᱟᱞᱟᱭᱮᱭᱟᱵᱚᱱ, ᱛᱚᱠᱷᱚᱱ ᱱᱩᱭ ᱜᱚᱞᱟ ᱵᱚᱫᱟ᱾ ᱱᱚᱜᱼᱚᱭ ᱡᱮ ᱱᱩᱱᱟᱹᱜ ᱠᱟᱛᱷᱟ ᱠᱚ, ᱢᱟᱱᱮ, ᱟᱹᱰᱤ ᱠᱟᱛᱷᱟᱢ ᱢᱮᱱ ᱠᱮᱫᱟ, ᱱᱤᱭᱟᱹ ᱠᱟᱛᱷᱟ ᱞᱟᱹᱭ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱦᱮᱸ, ᱦᱮᱸ᱾ ᱱᱚᱣᱟ ᱛᱟᱞᱟᱨᱮ ᱟᱨᱚ ᱤᱧ ᱢᱤᱫᱴᱟᱝ ᱤᱧ ᱞᱟᱹᱭ ᱛᱚᱨᱟ ᱛᱟᱵᱚᱱ ᱠᱟᱱᱟ ᱡᱮ ᱟᱵᱚ ᱦᱚᱯᱚᱱᱟᱜ ᱱᱚᱜᱼᱚ ᱱᱚᱣᱟ ᱥᱟᱱᱟᱢ ᱠᱟᱛᱷᱟ ᱫᱚ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱵᱚᱱ ᱧᱟᱢᱟ᱾ ᱱᱚᱣᱟ ᱫᱚ ᱡᱟᱦᱟᱸ ᱪᱮᱫ, ᱚᱠᱟᱨᱮ ᱪᱮᱫ ᱡᱚᱢᱥᱤᱢ ᱵᱤᱱᱛᱤ ᱪᱮᱫ ᱛᱮ ᱥᱟᱵ ᱢᱮᱱᱟᱜᱼᱟ? ᱡᱚᱢᱥᱤᱢ ᱵᱤᱱᱛᱤ ᱫᱚ ᱢᱩᱞᱚᱛᱚ ᱥᱮᱨᱮᱧ ᱟᱨ ᱥᱮᱨᱮᱧ ᱛᱮᱜᱮ ᱛᱚᱞ ᱢᱮᱱᱟᱜᱼᱟ᱾ ᱡᱚᱢᱥᱤᱢ ᱵᱤᱱᱛᱤ ᱨᱮᱱᱟᱜ ᱥᱮᱨᱮᱧ ᱦᱩᱭᱩᱜ ᱠᱟᱱᱟ ᱵᱟᱦᱟ ᱥᱮᱨᱮᱧ, ᱡᱮ ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ᱾ ᱱᱚᱜᱼᱚᱭ ᱡᱮ ᱢᱚᱬᱮ ᱠᱚ ᱛᱩᱨᱩᱭ ᱠᱚ, ᱢᱚᱬᱮ ᱠᱚᱫᱚ ᱢᱚᱬᱮ ᱵᱚᱭᱦᱟ ᱠᱟᱱᱟ ᱠᱚ, ᱛᱩᱨᱩᱭ ᱠᱚᱫᱚ ᱠᱩᱲᱤ ᱵᱚᱭᱦᱟ, ᱛᱩᱨᱩᱭ ᱵᱚᱭᱦᱟ ᱠᱟᱱᱟ ᱠᱚ, ᱱᱩᱠᱩ ᱱᱚᱰᱮ ᱵᱚᱱ ᱧᱟᱢ ᱠᱚᱣᱟ᱾ ᱚᱠᱚᱭ ᱢᱟᱭ ᱪᱤᱭᱟᱹ ᱞᱮᱫ ᱨᱮᱦᱚᱸ ᱵᱤᱨ ᱫᱤᱥᱚᱢ ᱫᱚ, ᱚᱠᱚᱭ ᱢᱟᱭ ᱫᱚᱦᱚ ᱠᱮᱫ ᱨᱮᱦᱚᱸ ᱟᱹᱛᱩ ᱨᱮ ᱯᱟᱹᱭᱲᱤ᱾ ᱡᱚᱛᱚ ᱠᱤᱪᱷᱩ ᱱᱚᱣᱟ ᱢᱮᱱᱟᱜᱼᱟ᱾ ᱱᱩᱭ ᱡᱮ ᱢᱟᱨᱟᱝ ᱵᱩᱨᱩᱭ ᱪᱤᱭᱟᱹ ᱠᱮᱫ ᱨᱮᱦᱚᱸ ᱵᱤᱨ ᱫᱤᱥᱚᱢ ᱫᱚ, ᱡᱟᱦᱮᱨ ᱮᱨᱟᱭ ᱫᱚᱦᱚ ᱠᱮᱫ ᱨᱮᱦᱚᱸ ᱟᱹᱛᱩ ᱨᱮ ᱯᱟᱹᱭᱲᱤ᱾ ᱟᱫᱚ ᱱᱚᱜᱼᱚᱭ ᱱᱚᱣᱟ ᱡᱮᱢᱚᱱ ᱫᱷᱚᱨᱚᱢᱟᱜ ᱥᱮᱨᱮᱧ ᱢᱮᱱᱟᱜᱼᱟ, ᱡᱮ ᱚᱠᱚᱭ ᱠᱚᱨᱮᱱ ᱥᱟᱫᱚᱢ ᱥᱟᱛᱚᱢ ᱱᱟᱨᱟᱝᱜᱤ ᱯᱩᱸᱰᱮᱜᱚᱲ ᱥᱟᱫᱚᱢ ᱫᱚ, ᱚᱠᱚᱭ ᱠᱚᱨᱮᱱ ᱨᱟᱝ ᱨᱟᱵᱟᱡᱽ ᱱᱟᱨᱟᱝᱜᱤ ᱯᱤᱭᱟᱹᱨᱤ ᱜᱷᱩᱲᱤ᱾ ᱚᱱᱮ ᱡᱮ ᱟᱵᱚ ᱵᱟᱦᱟ ᱨᱮᱱᱟᱜ ᱥᱮᱨᱮᱧ ᱢᱮᱱᱟᱜ ᱛᱟᱵᱚ, ᱛᱟᱦᱚᱞᱮ ᱩᱱᱤ ᱫᱷᱚᱨᱚᱢ, ᱢᱟᱱᱮ ᱫᱷᱚᱨᱚᱢ ᱜᱚᱸᱥᱟᱭ ᱥᱟᱫᱚᱢ ᱪᱟᱛᱚᱢ, ᱥᱤᱸᱜᱮ ᱵᱚᱸᱜᱟ ᱥᱟᱛᱚᱢ ᱪᱟᱫᱚᱢ ᱱᱟᱠᱲᱳ, ᱢᱟᱨᱟᱝ ᱫᱮᱣᱟ ᱨᱟᱝ ᱨᱟᱵᱟᱡᱽ ᱱᱟᱠᱲᱳ, ᱨᱟᱝ ᱞᱮᱠᱟᱭ ᱞᱮᱣᱮᱫᱚᱜ ᱯᱤᱛᱚᱞ ᱞᱮᱠᱟᱭ ᱛᱟᱣᱨᱚ᱾ ᱡᱚᱛᱚ ᱱᱚᱣᱟ ᱟᱵᱚ ᱱᱚᱣᱟ ᱥᱮᱨᱮᱧ ᱨᱮᱜᱮ ᱥᱟᱵ ᱢᱮᱱᱟᱜᱼᱟ᱾ ᱟᱫᱚ ᱚᱱᱟ ᱞᱮᱠᱟᱛᱮ ᱟᱵᱚᱣᱟᱜ ᱱᱚᱜᱼᱚ ᱱᱚᱣᱟ ᱡᱟᱦᱟᱸ ᱡᱚᱢᱥᱤᱢ ᱵᱤᱱᱛᱤ ᱨᱮᱱᱟᱜ ᱡᱟᱦᱟᱸ ᱠᱟᱛᱷᱟ ᱢᱮᱱᱟᱜ ᱫᱚ, ᱱᱚᱣᱟ ᱫᱚ ᱡᱚᱢᱥᱤᱢ ᱵᱤᱱᱛᱤ ᱯᱩᱛᱷᱤ, ᱱᱚᱣᱟ ᱠᱚ, ᱱᱚᱣᱟ ᱛᱷᱩᱛᱤ ᱫᱚ ᱱᱤᱛᱚᱜ ᱫᱚ ᱢᱩᱪᱟᱹᱫ ᱟᱠᱟᱱᱟ ᱛᱚ, ᱯᱩᱛᱷᱤ ᱦᱮᱡ ᱟᱠᱟᱱᱟ᱾ ᱱᱚᱣᱟ ᱯᱩᱛᱷᱤ ᱵᱚᱱ ᱯᱟᱲᱦᱟᱣ ᱞᱮᱠᱷᱟᱱ ᱜᱮ ᱱᱚᱜᱼᱚ ᱱᱟ ᱛᱤᱱᱟᱹᱜ ᱠᱟᱛᱷᱟ ᱟᱵᱚ ᱵᱚᱱ ᱞᱟᱹᱭᱮᱫ ᱫᱚ, ᱜᱟᱞᱚᱪᱮᱫ ᱫᱚᱞᱟᱝ, ᱱᱚᱣᱟ ᱫᱚ ᱤᱧᱟᱹᱜ ᱱᱚᱣᱟ ᱛᱮᱭᱟᱨ ᱠᱟᱛᱷᱟ ᱫᱚ ᱵᱟᱝ ᱠᱟᱱᱟ, ᱟᱞᱟᱝᱟᱜ ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱡᱚᱢᱥᱤᱢ ᱵᱤᱱᱛᱤ ᱵᱮᱵᱚᱥᱛᱷᱟ ᱨᱮᱱᱟᱜ ᱠᱟᱛᱷᱟ ᱠᱟᱱᱟ᱾ ᱱᱚᱜᱼᱚᱭ ᱱᱚᱣᱟ ᱠᱟᱛᱷᱟ᱾ ᱟᱹᱰᱤ ᱥᱟᱨᱦᱟᱣ ᱟᱨ ᱜᱩᱨᱩ ᱵᱟᱵᱟ ᱡᱚᱦᱟᱨ ᱜᱮ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱮ᱾